ᱚᱱᱟ ᱤᱭᱟᱹᱛᱮ ᱱᱮᱦᱚᱨᱚᱜ ᱠᱟᱱ ᱵᱟᱵᱟ ᱠᱚ, ᱜᱚᱜᱚ ᱠᱚ, ᱞᱟᱹᱴᱩ ᱠᱟᱹᱴᱤᱡ ᱵᱚᱭᱦᱟ ᱛᱟᱞᱟᱨᱮ ᱡᱟᱝ ᱰᱟᱴᱟ ᱦᱟᱨᱛᱟ ᱞᱩᱴᱤ ᱚᱠᱟ ᱠᱚᱪᱚ ᱯᱟᱥᱮᱡ ᱨᱮ ᱯᱟᱥᱮᱡ ᱨᱚᱲ ᱛᱮ ᱵᱷᱩᱞ, ᱨᱚᱲ ᱞᱟᱦᱟ ᱫᱤᱥᱟᱹ ᱛᱟᱭᱚᱢ, ᱟᱫᱚ ᱵᱷᱩᱞ ᱜᱟᱹᱞᱛᱤ 10 ᱵᱚᱭᱦᱟ ᱛᱟᱞᱟᱨᱮ ᱤᱠᱟᱹ ᱠᱚᱭ ᱡᱚᱝ ᱠᱟᱱᱟ᱾ ᱮᱱᱛᱮ ᱯᱩᱛᱷᱤ ᱩᱞᱴᱟᱹᱣ ᱠᱟᱛᱮ ᱨᱚᱲ ᱤᱫᱤᱭᱮᱫ ᱠᱟᱱ ᱚᱱᱠᱟᱱ ᱠᱟᱛᱷᱟ ᱦᱚᱸ ᱵᱟᱝ ᱠᱟᱱᱟ᱾ ᱚᱱᱟ ᱫᱚ ᱢᱩᱠᱷᱚᱥᱛᱤᱭᱟᱜ ᱠᱟᱛᱷᱟ ᱠᱟᱱᱟ᱾ ᱢᱩᱠᱷᱚᱥᱛᱤ ᱛᱮᱭᱟᱜ ᱠᱟᱛᱷᱟ ᱠᱟᱱᱟ, ᱫᱤᱥᱟᱹᱭ ᱨᱮᱭᱟᱜ ᱠᱟᱛᱷᱟ ᱠᱟᱱᱟ᱾ ᱟᱨ ᱱᱚᱝᱠᱟ ᱜᱮ ᱮᱱᱟᱱ ᱢᱚᱬᱮ ᱵᱩᱨᱩ ᱟᱹᱜᱤᱞ ᱦᱟᱯᱲᱟᱢ ᱠᱚᱦᱚᱸ ᱠᱚ ᱫᱤᱥᱟᱹ ᱟᱹᱜᱩ ᱟᱠᱟᱫ᱾ ᱚᱱᱟ ᱞᱮᱠᱟᱛᱮ ᱵᱚᱞᱮ ᱢᱩ ᱡᱟᱵᱟᱱᱤ ᱜᱮ ᱠᱤᱥᱟᱹ ᱛᱟᱵᱚᱱᱟ᱾ ᱟᱫᱚ ᱢᱟ ᱛᱚᱵᱮ ᱠᱤᱥᱟᱹ ᱫᱚᱵᱚᱱ ᱟᱸᱡᱚᱢᱟ᱾ ᱟᱨ ᱵᱚᱱ ᱜᱚᱲᱚᱭᱟ᱾ ᱟᱨ ᱵᱚᱱ ᱜᱚᱲᱚᱭᱟ᱾ ᱡᱚᱛᱚ ᱜᱮ ᱱᱚᱣᱟ ᱛᱟᱞᱟᱨᱮ ᱡᱚᱛᱚ ᱜᱮᱵᱚᱱ ᱵᱟᱰᱟᱭ ᱜᱮᱭᱟ, ᱚᱠᱚᱭ ᱦᱚᱸ ᱵᱮᱵᱟᱰᱟᱭ ᱵᱟᱹᱱᱩᱜ ᱵᱚᱱᱟ ᱢᱮᱱᱛᱮ᱾ ᱟᱫᱚ ᱚᱠᱚᱭ ᱵᱟᱵᱟ ᱵᱚᱱ ᱵᱟᱹᱱᱤᱡ ᱟᱠᱟᱫᱮ, ᱩᱱᱤ ᱵᱟᱵᱟᱣᱟᱜ ᱠᱤᱥᱟᱹ ᱜᱮᱵᱚᱱ ᱱᱤᱭᱟᱹ ᱫᱚᱢ ᱫᱚᱵᱚᱱ ᱜᱚᱲᱚ ᱵᱟᱛᱟᱭᱟ᱾ ᱛᱚᱵᱮ ᱵᱟᱵᱟ, ᱢᱚᱬᱮ ᱵᱩᱨᱩ ᱟᱹᱜᱤᱞ ᱦᱟᱯᱲᱟᱢ ᱠᱚᱣᱟᱜ ᱞᱟᱹᱭ ᱞᱮᱠᱟᱛᱮ, ᱵᱟᱝᱢᱟ ᱠᱟᱛᱷᱟᱭ ᱵᱟᱵᱟ, ᱱᱚᱣᱟ ᱫᱷᱟᱹᱨᱛᱤ ᱯᱩᱨᱤ ᱦᱚᱸ ᱵᱟᱝ ᱛᱟᱦᱮᱸ ᱠᱟᱱᱟ, ᱥᱮᱨᱢᱟ ᱯᱩᱨᱤ ᱦᱚᱸ ᱵᱟᱝ ᱛᱟᱦᱮᱸ ᱠᱟᱱᱟ, ᱡᱟᱞᱟ ᱯᱩᱨᱤ ᱦᱚᱸ ᱵᱟᱝ ᱛᱟᱦᱮᱸ ᱠᱟᱱᱟ, ᱟᱨ ᱥᱤᱧ ᱪᱟᱸᱫᱚ ᱧᱤᱫᱟᱹ ᱪᱟᱸᱫᱚ ᱵᱟᱹᱠᱤᱱ ᱛᱟᱦᱮᱸ ᱠᱟᱱᱟ᱾ ᱦᱚᱭ ᱦᱚᱸ ᱵᱟᱝ ᱛᱟᱦᱮᱸ ᱠᱟᱱᱟ, ᱫᱟᱜ ᱦᱚᱸ ᱵᱟᱝ ᱛᱟᱦᱮᱸ ᱠᱟᱱᱟ, ᱟᱨ ᱥᱮᱸᱜᱮᱞ ᱦᱚᱸ ᱵᱟᱝ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱮᱠᱮᱱ ᱟᱱᱫᱷᱟᱠᱟᱨ ᱧᱩᱛ ᱜᱮ ᱠᱟᱲᱟᱝ ᱠᱟᱲᱟᱝ ᱛᱟᱦᱮᱸ ᱠᱟᱱᱟ᱾ ᱧᱩᱛ ᱜᱮ ᱠᱟᱲᱟᱝ ᱠᱟᱲᱟᱝ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱱᱚᱣᱟ ᱛᱟᱞᱟᱨᱮ ᱵᱟᱵᱟ, ᱵᱟᱝᱢᱟ ᱢᱚᱬᱮ ᱵᱩᱨᱩ ᱠᱚᱣᱟᱜ ᱞᱟᱹᱭ ᱞᱮᱠᱟᱛᱮ ᱟᱹᱠᱷᱤᱨ ᱥᱮ ᱟᱹᱠᱷᱤᱨ ᱢᱤᱫᱴᱮᱡ ᱢᱟᱨᱟᱝ ᱴᱷᱟᱹᱠᱩᱨ ᱡᱤ ᱢᱚᱛᱚᱭ ᱛᱟᱦᱮᱸ ᱠᱟᱱᱟ᱾ ᱢᱟᱨᱟᱝ ᱴᱷᱟᱹᱠᱩᱨ ᱡᱤ ᱢᱚᱛᱚᱭ ᱛᱟᱦᱮᱸ ᱠᱟᱱᱟ᱾ ᱩᱱᱤ ᱱᱩᱱ ᱢᱟᱨᱟᱝ ᱧᱩᱛ ᱨᱮ ᱟᱡ ᱢᱚᱛᱚ ᱮᱠᱟᱡᱟᱱ ᱛᱟᱦᱮᱸ ᱠᱟᱱ, ᱚᱱᱟ ᱦᱩᱫᱤᱥ ᱠᱟᱱᱟᱭ, ᱪᱮᱫ ᱦᱩᱭᱩᱜᱼᱟ? ᱵᱟᱝ ᱫᱚ ᱤᱧ ᱢᱚᱛᱚ ᱛᱮᱜᱮ ᱛᱟᱦᱮᱱ ᱛᱮ ᱡᱩᱛᱩᱜ ᱠᱟᱱ, ᱵᱟᱝ ᱫᱚ ᱵᱟᱝ ᱡᱩᱛᱩᱜ᱾ ᱱᱚᱣᱟ ᱦᱩᱫᱤᱥ ᱦᱩᱫᱤᱥ ᱛᱮ ᱥᱟᱹᱨᱤᱜᱮ ᱟᱹᱰᱤ ᱟᱸᱴ ᱩᱱᱤ ᱦᱩᱫᱤᱥ ᱛᱮ ᱦᱚᱲᱢᱚ ᱵᱚᱦᱚᱜ ᱫᱷᱤᱯᱟᱹᱣ ᱩᱛᱟᱹᱨᱮᱱ ᱛᱟᱭᱟ᱾ ᱱᱤᱛ ᱦᱚᱸ ᱪᱮᱫ ᱪᱚ ᱢᱟᱱᱣᱟ ᱡᱤᱣᱤ ᱨᱮ ᱦᱩᱫᱤᱥ ᱞᱮᱱᱠᱷᱟᱡ, ᱯᱷᱤᱠᱤᱨ ᱞᱮᱱᱠᱷᱟᱡ, ᱵᱚᱦᱚᱜ ᱠᱚᱨᱮ ᱜᱟᱨᱢᱟᱣ ᱫᱟᱜ ᱥᱤᱛᱤᱧ ᱩᱛᱟᱹᱨᱚᱜᱼᱟ᱾ ᱟᱫᱚ ᱴᱷᱟᱹᱠᱩᱨ ᱡᱤᱭᱟᱜ ᱦᱚᱲᱢᱚ ᱪᱟᱸᱫᱤ ᱦᱩᱫᱤᱥ ᱛᱮ ᱵᱟᱞᱵᱟᱞᱟᱣ ᱞᱮᱱᱟ᱾ ᱚᱱᱟ ᱦᱩᱫᱤᱥ ᱵᱟᱞᱵᱟᱞᱟᱣ ᱫᱟᱜ ᱛᱤ ᱛᱮ ᱠᱷᱟᱭᱚᱫ ᱠᱮᱫᱟ ᱟᱨᱮ ᱤᱨᱪᱤ ᱠᱮᱫᱟ᱾ ᱟᱹᱰᱤ ᱦᱟᱦᱟᱲᱟ ᱨᱮᱭᱟᱜ ᱠᱟᱛᱷᱟ, ᱢᱟᱨᱟᱝ ᱴᱷᱟᱹᱠᱩᱨ ᱡᱤᱭᱟᱜ ᱛᱤᱱ ᱢᱟᱨᱟᱝ ᱦᱚᱲᱢᱚ ᱡᱮ ᱛᱟᱦᱮᱸ ᱠᱟᱱᱟ ᱢᱮᱱᱛᱮ, ᱛᱤᱱᱟᱹᱜ ᱰᱷᱮᱨ ᱫᱟᱜ ᱮ ᱠᱷᱟᱭᱚᱫ ᱠᱮᱫᱟ ᱢᱮᱱᱛᱮ ᱡᱟᱞᱟᱯᱩᱨᱤ ᱜᱮ ᱦᱩᱭ ᱩᱛᱟᱹᱨ ᱮᱱᱟ᱾ ᱦᱮᱸ, ᱧᱮᱞ ᱫᱟᱲᱮᱭᱟᱜᱼᱟ ᱵᱚᱱ, ᱯᱟᱹᱛᱭᱟᱹᱣ ᱫᱟᱲᱮᱭᱟᱜᱼᱟ ᱵᱚᱱ, ᱱᱤᱛ ᱦᱚᱸ ᱟᱵᱚ 3.5 ᱦᱟᱛ ᱦᱚᱲᱢᱚ ᱨᱮ ᱜᱟᱨᱢᱟᱣ ᱞᱮᱱᱠᱷᱟᱡ ᱦᱚᱲᱢᱚ ᱚᱠᱛᱮ ᱨᱮ ᱵᱟᱨᱭᱟ ᱠᱷᱚᱡ ᱯᱮᱭᱟ ᱠᱤᱪᱨᱤᱡ ᱦᱚᱸ ᱛᱟᱦᱮᱱ ᱠᱷᱟᱡ ᱦᱚᱲᱢᱚ ᱨᱮ ᱞᱚᱦᱚᱫ ᱛᱟᱵ ᱩᱛᱟᱹᱨᱚᱜ ᱠᱟᱱᱟ᱾ ᱚᱱᱟ ᱤᱭᱟᱹᱛᱮ ᱥᱟᱹᱨᱤᱜᱮ ᱢᱟᱨᱟᱝ ᱴᱷᱟᱹᱠᱩᱨ ᱡᱤᱭᱟᱜ ᱦᱚᱲᱢᱚ ᱠᱷᱚᱡ ᱤᱨᱪᱤ ᱫᱟᱜ ᱛᱮ ᱡᱟᱞᱟᱯᱩᱨᱤ ᱦᱩᱭᱮᱱ, ᱱᱚᱣᱟ ᱥᱟᱹᱨᱤᱭᱟᱜ ᱠᱟᱛᱷᱟ ᱠᱟᱱ ᱜᱮᱭᱟ᱾ ᱛᱚᱵᱮ ᱵᱟᱵᱟ, ᱡᱟᱞᱟᱯᱩᱨᱤ ᱫᱟᱜ ᱢᱟ ᱦᱩᱭᱮᱱ, ᱟᱹᱰᱤ ᱰᱷᱮᱨ ᱫᱟᱜ, ᱟᱹᱰᱤ ᱰᱷᱮᱨ ᱫᱟᱜ ᱦᱩᱭᱱᱟ, ᱮᱠᱟᱞᱛᱮ ᱟᱛᱷᱟᱱ ᱛᱷᱟᱨ ᱥᱟᱛ ᱛᱟᱞᱤ ᱫᱟᱜ ᱦᱩᱭᱱᱟ᱾ ᱚᱱᱟ ᱞᱟᱛᱟᱨ ᱨᱮ ᱫᱟᱜ ᱛᱟᱦᱮᱸᱭᱮᱱᱟ, ᱛᱟᱦᱮᱸᱭᱮᱱᱟ, ᱛᱟᱦᱮᱸ ᱛᱟᱦᱮᱸ ᱛᱮ, ᱛᱟᱦᱮᱸ ᱛᱟᱦᱮᱸ ᱛᱮ ᱞᱟᱛᱟᱨ ᱨᱮ ᱥᱮᱭᱟᱞᱚᱢ ᱞᱮᱸᱫᱟ ᱞᱮᱠᱟ ᱵᱟᱹᱭᱥᱟᱹᱣᱱᱟ ᱫᱟᱜ ᱞᱟᱛᱟᱨ ᱨᱮ᱾ ᱫᱟᱜ ᱞᱟᱛᱟᱨ ᱨᱮ ᱵᱟᱹᱭᱥᱟᱹᱣ ᱮᱱ ᱠᱷᱟᱡ ᱚᱱᱟ ᱥᱮᱭᱟᱞᱚᱢ ᱫᱟᱜ ᱠᱷᱚᱡ ᱡᱟᱱᱟᱢᱮᱱᱟ ᱢᱤᱫᱴᱮᱡ ᱯᱚᱨᱟᱭᱱᱤ᱾ ᱯᱚᱨᱟᱭᱱᱤ ᱡᱟᱱᱟᱢᱮᱱᱟ ᱛᱚ ᱚᱱᱟ ᱫᱟᱜ ᱪᱮᱛᱟᱱ ᱫᱟᱨᱮᱭᱮᱱᱟ᱾ ᱮᱠᱟᱞᱛᱮ ᱫᱟᱜ ᱨᱮ ᱚᱱᱟ ᱥᱟᱠᱟᱢ ᱫᱚ ᱪᱟᱯᱮ ᱟᱠᱟᱱᱟ᱾ ᱟᱨ ᱟᱹᱰᱤ ᱢᱚᱡᱽ ᱧᱮᱞᱚᱜ ᱠᱟᱱᱟ᱾ ᱱᱤᱛ ᱦᱚᱸ ᱵᱟᱰᱟᱭᱟᱵᱚᱱ ᱟᱨ ᱥᱮᱵᱚᱱ ᱧᱮᱞ ᱫᱟᱲᱮᱭᱟᱜ ᱢᱟ, ᱢᱤᱫᱴᱮᱡ ᱠᱟᱸᱰᱟ ᱨᱮ, ᱠᱟᱨᱟᱦᱤ ᱨᱮ ᱫᱟᱜ ᱛᱟᱦᱮᱸ ᱞᱮᱱ ᱠᱷᱟᱡ, ᱚᱱᱟ ᱫᱟᱜ ᱵᱷᱤᱛᱨᱤ ᱨᱮ ᱟᱡ ᱛᱮᱜᱮ ᱪᱮᱫ ᱜᱟᱨᱫᱟ ᱪᱚ ᱚᱠᱟ ᱠᱷᱚᱡ ᱪᱚ ᱡᱟᱱᱟᱢᱚᱜ ᱜᱮᱭᱟ᱾ ᱟᱨ ᱚᱱᱟ ᱠᱷᱚᱡ ᱦᱚᱸ ᱪᱮᱫ ᱪᱚ ᱡᱟᱱᱟᱢ ᱩᱰᱩᱠᱚᱜᱼᱟ᱾ ᱚᱱᱟ ᱤᱭᱟᱹᱛᱮ ᱥᱟᱹᱨᱤᱜᱮ ᱡᱟᱞᱟᱯᱩᱨᱤ ᱞᱟᱛᱟᱨ ᱞᱮᱸᱫᱟ ᱠᱷᱚᱡ, ᱞᱟᱛᱟᱨ ᱞᱮᱸᱫᱟ ᱠᱷᱚᱡ, ᱚᱱᱟᱛᱮ ᱚᱱᱟ ᱯᱚᱨᱟᱭᱱᱤ ᱢᱤᱫᱴᱮᱡ ᱵᱟᱦᱟ ᱟᱹᱰᱤ ᱢᱚᱡᱽ ᱡᱟᱱᱟᱢ ᱨᱟᱠᱟᱵ ᱮᱱᱟ᱾ ᱡᱟᱱᱟᱢ ᱨᱟᱠᱟᱵ ᱮᱱ ᱠᱷᱟᱡ ᱟᱹᱰᱤ ᱢᱚᱡᱽ ᱧᱮᱞᱚᱜ ᱠᱟᱱ ᱢᱟᱨᱟᱝ ᱴᱷᱟᱹᱠᱩᱨ ᱡᱤ ᱚᱱᱟᱨᱮ ᱫᱮᱡ ᱠᱟᱛᱮ ᱠᱚᱭᱚᱜ ᱵᱟᱲᱟᱭᱮᱫᱟ, ᱠᱚᱭᱚᱜ ᱵᱟᱲᱟᱭᱮᱫᱟᱭ᱾ ᱚᱱᱟ ᱫᱟᱜ ᱠᱷᱚᱡ ᱦᱟᱭᱨᱮ ᱮᱠᱟᱞᱛᱮ ᱫᱩᱦᱟᱹ ᱜᱮ ᱨᱟᱠᱟᱵ ᱮᱱᱟ᱾ ᱡᱟᱞᱟᱯᱩᱨᱤ ᱫᱟᱜ ᱠᱷᱚᱡ ᱫᱩᱦᱟᱹ ᱜᱮ ᱩᱰᱩᱠ ᱮᱱᱟ᱾ ᱫᱩᱦᱟᱹ ᱜᱮ ᱩᱰᱩᱠ ᱮᱱᱟ, ᱚᱱᱟ ᱫᱟᱜ ᱠᱩᱦᱲᱟᱹ ᱞᱮᱠᱟ ᱧᱩᱛ ᱩᱛᱟᱹᱨ ᱮᱱᱟ ᱚᱱᱟ ᱫᱩᱦᱟᱹ᱾ ᱢᱟᱨᱟᱝ ᱴᱷᱟᱹᱠᱩᱨ ᱡᱤ ᱢᱚᱱᱛᱚᱨᱮ ᱯᱟᱲᱦᱟᱣ ᱠᱮᱫᱟ ᱟᱨ ᱚᱱᱟ ᱚᱠᱟ ᱡᱟᱞᱟᱯᱩᱨᱤ ᱨᱮ ᱠᱩᱦᱲᱟᱹ ᱫᱩᱦᱟᱹ ᱩᱰᱩᱠᱮᱱ, ᱚᱱᱟ ᱠᱩᱦᱲᱟᱹ ᱫᱩᱦᱟᱹ ᱫᱚ ᱢᱚᱱᱛᱚᱨ ᱯᱟᱲᱦᱟᱣ ᱠᱟᱛᱮ ᱢᱟᱨᱟᱝ ᱴᱷᱟᱹᱠᱩᱨ ᱡᱤ ᱚᱝ ᱠᱮᱫᱟ᱾ ᱚᱱᱟᱜᱮ ᱪᱚᱴ ᱛᱮ ᱨᱟᱠᱟᱵ ᱮᱱᱟ ᱟᱨ ᱚᱱᱟᱜᱮ ᱪᱚᱴ ᱥᱮᱨᱢᱟ ᱨᱮ ᱠᱮᱴᱮᱡ ᱮᱱᱟ ᱟᱨ ᱚᱱᱟᱜᱮ ᱥᱮᱨᱢᱟᱯᱩᱨᱤ ᱫᱚ ᱦᱩᱭ ᱟᱠᱟᱱᱟ᱾ ᱛᱚᱵᱮ ᱵᱟᱵᱟ, ᱱᱚᱣᱟ ᱠᱟᱛᱷᱟ ᱮᱱᱛᱮ ᱯᱟᱹᱛᱭᱟᱹᱜ ᱠᱟᱱᱟ ᱱᱚᱣᱟ ᱡᱤᱣᱤ, ᱱᱚᱣᱟ ᱞᱮᱠᱟᱛᱮ ᱥᱟᱹᱨᱤᱜᱮ ᱢᱚᱱᱛᱚᱨ ᱫᱚ ᱟᱹᱰᱤ ᱫᱟᱲᱮᱭᱟᱱᱟᱜ ᱡᱤᱱᱤᱥ ᱠᱟᱱᱟ, ᱢᱚᱱᱛᱚᱨ ᱫᱚ ᱟᱹᱰᱤ ᱵᱤᱥᱣᱟᱹᱥ ᱟᱱᱟᱜ ᱡᱤᱱᱤᱥ ᱠᱟᱱᱟ᱾ ᱱᱤᱛ ᱦᱚᱸ ᱢᱚᱱᱛᱚᱨ ᱯᱟᱲᱦᱟᱣ ᱠᱟᱛᱮ ᱜᱤᱫᱽᱨᱟᱹ ᱯᱤᱫᱽᱨᱟᱹ, ᱞᱟᱹᱴᱩ ᱦᱚᱲ, ᱞᱟᱡ ᱦᱟᱹᱥᱩ, ᱵᱚᱦᱚᱜ ᱦᱟᱹᱥᱩ, ᱢᱮᱫ ᱦᱟᱹᱥᱩ, ᱨᱟᱜ ᱜᱤᱫᱽᱨᱟᱹ, ᱛᱚᱣᱟ ᱦᱟᱹᱥᱩ, ᱢᱚᱱᱛᱚᱨ ᱯᱟᱲᱦᱟᱣ ᱠᱟᱛᱮ ᱚᱝ ᱞᱮᱠᱷᱟᱡ ᱚᱱᱟ ᱥᱟᱹᱨᱤᱜᱮ ᱪᱟᱵᱟᱜ ᱠᱟᱱ ᱜᱮᱭᱟ ᱵᱟᱵᱟ, ᱥᱮ ᱵᱟᱝ ᱪᱟᱵᱟᱜ ᱠᱟᱱᱟ? ᱢᱚᱱᱛᱚᱨ ᱨᱮᱭᱟᱜ ᱫᱟᱲᱮ ᱱᱤᱛ ᱦᱚᱸ ᱢᱮᱱᱟᱜ ᱜᱮᱭᱟ ᱥᱮ ᱵᱟᱹᱱᱩᱜᱼᱟ? ᱧᱮᱞ ᱟᱵᱚᱱ᱾ ᱢᱮᱱᱟᱜ ᱜᱮᱭᱟ᱾ ᱢᱮᱱᱟᱜ ᱜᱮᱭᱟ ᱵᱟᱵᱟ᱾ ᱢᱚᱱᱛᱚᱨ ᱨᱮᱭᱟᱜ ᱫᱟᱲᱮ ᱵᱩᱡᱷᱟᱹᱣ ᱟᱵᱚᱱ ᱢᱮᱱᱟᱜᱼᱟ ᱥᱮ ᱵᱟᱹᱱᱩᱜᱼᱟ? ᱢᱮᱱᱟᱜ ᱜᱮᱭᱟ᱾ ᱚᱱᱟ ᱤᱭᱟᱹᱛᱮ ᱥᱟᱹᱨᱤᱜᱮ ᱴᱷᱟᱹᱠᱩᱨ ᱡᱤ ᱫᱚ ᱢᱚᱱᱛᱚᱨ ᱯᱟᱲᱦᱟᱣ ᱠᱟᱛᱮ ᱚᱱᱟ ᱠᱚᱦᱲᱟᱹ ᱫᱩᱦᱟᱹᱭ ᱚᱝ ᱞᱮᱫᱟ, ᱚᱱᱟ ᱪᱚᱴ ᱛᱮ ᱨᱟᱠᱟᱵ ᱮᱱᱟ, ᱪᱚᱴ ᱨᱮ ᱠᱮᱴᱮᱡ ᱮᱱᱟ᱾ ᱚᱱᱟᱜᱮ ᱠᱟᱛᱷᱟᱭ ᱵᱟᱵᱟ ᱥᱮᱨᱢᱟ ᱯᱩᱨᱤ ᱫᱚ ᱦᱩᱭᱱᱟ᱾ ᱟᱨ ᱪᱚᱴ ᱥᱮᱨᱢᱟ ᱨᱮ ᱱᱤᱛ ᱧᱮᱞᱚᱜ ᱠᱟᱱ, ᱢᱮᱛᱟᱜ ᱠᱟᱱ ᱵᱚᱱ ᱜᱟᱹᱭ ᱰᱟᱦᱟᱨ, ᱯᱟᱸᱡᱟᱨ ᱰᱟᱦᱟᱨ, ᱛᱮᱱᱜᱟ ᱰᱟᱦᱟᱨ, ᱚᱱᱟ ᱫᱚ ᱵᱟᱝᱢᱟ ᱢᱟᱨᱟᱝ ᱴᱷᱟᱹᱠᱩᱨ ᱡᱤ ᱚᱝ ᱨᱮᱭᱟᱜ ᱪᱤᱱᱦᱟᱹ ᱛᱟᱦᱮᱸᱭᱮᱱᱟ᱾ ᱛᱚᱵᱮ ᱵᱟᱵᱟ, ᱪᱚᱴ ᱥᱮᱨᱢᱟ ᱢᱤᱫ ᱫᱤᱱ ᱫᱚ ᱢᱟᱨᱟᱝ ᱴᱷᱟᱹᱠᱩᱨ ᱡᱤ ᱫᱚ ᱥᱮᱨᱢᱟ ᱯᱩᱨᱤ ᱨᱟᱠᱟᱵ ᱮᱱᱟ᱾ ᱥᱮᱨᱢᱟ ᱯᱩᱨᱤ ᱨᱟᱠᱟᱵ ᱮᱱᱟ, ᱟᱨᱮ ᱧᱮᱞ ᱫᱟ, ᱟᱹᱰᱤ ᱢᱚᱡᱽ ᱧᱮᱞᱚᱜ ᱠᱟᱱ, ᱟᱹᱰᱤ ᱢᱚᱡᱽ, ᱟᱨ ᱪᱮᱫ ᱦᱚᱸ ᱵᱟᱹᱱᱩᱜ, ᱧᱟᱸᱜᱟᱞ ᱧᱟᱸᱜᱟᱞ ᱧᱩᱛ ᱜᱮ᱾ ᱪᱚᱴ ᱥᱮᱨᱢᱟ ᱠᱷᱚᱡ ᱟᱨᱦᱚᱸ ᱦᱚᱲᱢᱚ ᱨᱮᱭᱟᱜ ᱜᱟᱨᱢᱟᱣ ᱫᱟᱜ ᱠᱷᱟᱭᱚᱫ ᱠᱮᱫᱟᱭ ᱟᱨ ᱡᱟᱞᱟᱯᱩᱨᱤ ᱛᱮᱭ ᱤᱨᱪᱤ ᱜᱚᱫ ᱠᱟᱫᱟ᱾ ᱩᱱᱤᱭᱟᱜ ᱤᱨᱪᱤ ᱫᱟᱜ ᱯᱚᱨᱟᱭᱱᱤ ᱥᱟᱠᱟᱢ ᱨᱮ ᱴᱷᱚᱞ ᱴᱷᱚᱞ ᱴᱟᱨᱦᱟᱣ ᱮᱱᱟ᱾ ᱴᱷᱚᱞ ᱴᱷᱚᱞ ᱴᱟᱨᱦᱟᱣ ᱮᱱ ᱠᱷᱟᱱ ᱚᱱᱟ ᱫᱚ ᱜᱩᱰᱨᱟᱹᱣ ᱵᱟᱲᱟᱭ ᱠᱟᱱᱟ᱾ ᱯᱚᱨᱟᱭᱱᱤ ᱥᱟᱠᱟᱢ ᱨᱮ ᱜᱩᱰᱨᱟᱹᱣ ᱵᱟᱲᱟᱭ ᱠᱟᱱᱟ᱾ ᱜᱩᱰᱨᱟᱹᱣ ᱜᱩᱰᱨᱟᱹᱣ ᱛᱮ, ᱜᱩᱰᱨᱟᱹᱣ ᱜᱩᱰᱨᱟᱹᱣ ᱛᱮ ᱛᱟᱦᱮᱸᱭᱮᱱᱟ, ᱛᱟᱦᱮᱸᱭᱮᱱᱟ, ᱛᱟᱦᱮᱸᱭᱮᱱᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱚᱱᱟ ᱢᱟᱨᱟᱝ ᱴᱷᱟᱹᱠᱩᱨ ᱡᱤᱭᱟᱜ ᱪᱚᱴ ᱥᱮᱨᱢᱟ ᱠᱷᱚᱡ ᱤᱨᱪᱤ ᱫᱟᱜ ᱯᱚᱨᱟᱭᱱᱤ ᱥᱟᱠᱟᱢ ᱨᱮ ᱴᱟᱨᱦᱟᱣᱮᱱ ᱟᱨ ᱜᱩᱰᱨᱟᱹᱣ ᱵᱟᱲᱟᱭ ᱠᱟᱱ, ᱚᱱᱟ ᱜᱩᱰᱨᱟᱹᱣ ᱵᱟᱲᱟᱭ ᱫᱟᱜ ᱠᱷᱚᱡ ᱫᱚ ᱢᱤᱫᱴᱮᱡ ᱫᱮᱵᱮ ᱯᱟᱭᱫᱟᱭᱮᱱᱟ, ᱡᱚᱱᱚᱢᱮᱱᱟ, ᱟᱭᱳ ᱨᱩᱯ ᱢᱩᱱᱮ ᱩᱯᱮᱞ ᱮᱱᱟ᱾ ᱚᱱᱟ ᱫᱟᱜ ᱠᱷᱚᱡ ᱟᱭᱳ ᱨᱩᱯ ᱢᱩᱱᱮ ᱡᱟᱱᱟᱢᱮᱱ ᱠᱷᱟᱡ ᱟᱹᱰᱤ ᱦᱟᱦᱟᱲᱟ ᱨᱮᱭᱟᱜ ᱠᱟᱛᱷᱟ᱾ ᱛᱚᱵᱮ ᱩᱱᱤᱭ ᱢᱮᱱ ᱠᱮᱫᱟ, ᱤᱧ ᱢᱚᱛᱚ ᱱᱚᱣᱟ ᱧᱩᱛ ᱨᱮ ᱡᱮᱧ ᱥᱤᱨᱡᱟᱹᱣᱮᱱ, ᱤᱧ ᱫᱚᱧ ᱚᱠᱚᱭ ᱠᱟᱱᱟ ᱟᱨ ᱤᱧ ᱫᱚ ᱪᱤᱠᱟᱹᱛᱤᱧ ᱥᱤᱨᱡᱟᱹᱣ ᱮᱱᱟ? ᱟᱨ ᱪᱤᱠᱟᱹᱛᱮ ᱤᱧ ᱢᱚᱛᱚ ᱫᱚᱧ ᱛᱟᱦᱮᱱᱟ? ᱱᱚᱣᱟ ᱠᱟᱛᱷᱟ ᱫᱚ ᱢᱟᱨᱟᱝ ᱴᱷᱟᱹᱠᱩᱨ ᱡᱤ ᱴᱷᱮᱡ ᱠᱷᱚᱡ ᱜᱮ ᱥᱟᱹᱵᱩᱫᱤᱧ ᱦᱟᱛᱟᱣᱟ ᱟᱨᱤᱧ ᱠᱩᱞᱤ ᱡᱚᱝᱟ᱾ ᱟᱫᱚᱭ ᱢᱮᱛᱟᱭ ᱠᱟᱱᱟ, ᱮ ᱢᱟᱨᱟᱝ ᱴᱷᱟᱹᱠᱩᱨ ᱡᱤ, ᱱᱩᱱ ᱢᱟᱨᱟᱝ ᱟᱱᱫᱷᱟᱠᱟᱨ ᱧᱩᱛ ᱨᱮ ᱤᱧ ᱫᱚ ᱥᱤᱨᱡᱟᱹᱣ ᱮᱱᱟᱹᱧ ᱟᱨ ᱤᱧᱟᱹᱜ ᱧᱩᱛᱩᱢ ᱫᱚ ᱪᱮᱫ ᱠᱟᱱ ᱛᱤᱧᱟᱹ ᱟᱨ ᱪᱮᱫ ᱞᱟᱹᱜᱤᱫ ᱤᱧ ᱥᱤᱨᱡᱟᱹᱣ ᱮᱱᱟ? ᱟᱫᱚᱭ ᱢᱮᱛᱟᱭ ᱠᱟᱱᱟ, ᱟᱢ ᱫᱚ ᱜᱚᱜᱚ ᱢᱩᱴᱷᱟᱹᱱ ᱢᱩᱱ ᱠᱟᱱᱟᱢ, ᱟᱢᱟᱜ ᱧᱩᱛᱩᱢ ᱫᱚ ᱟᱸᱥ ᱠᱟᱸᱫᱽᱱᱤ ᱜᱚᱜᱚ ᱠᱟᱱ ᱛᱟᱢᱟ᱾ ᱟᱢᱟᱜ ᱧᱩᱛᱩᱢ ᱫᱚ ᱟᱸᱥ ᱠᱟᱸᱫᱽᱱᱤ ᱜᱚᱜᱚ ᱠᱟᱱ ᱛᱟᱢᱟ᱾ ᱟᱫᱚ ᱤᱧ ᱢᱚᱛᱚ ᱪᱤᱠᱟᱹᱛᱮᱧ ᱛᱟᱦᱮᱱᱟ? ᱤᱧ ᱨᱮᱱ ᱥᱚᱛᱥᱚᱝ ᱫᱚ ᱡᱮ ᱵᱟᱹᱱᱩᱜ ᱠᱚᱛᱤᱧᱟ᱾ ᱫᱤᱱ ᱫᱤᱱ ᱛᱮ, ᱫᱤᱱ ᱫᱤᱱ ᱛᱮ, ᱫᱤᱱ ᱫᱤᱱ ᱛᱮ, ᱫᱤᱱ ᱫᱤᱱ ᱛᱮ ᱩᱱᱤ ᱟᱸᱥ ᱠᱟᱸᱫᱽᱱᱤ ᱜᱚᱜᱚ ᱫᱚ ᱩᱱᱤ ᱦᱚᱲᱢᱚ ᱨᱮ ᱜᱚᱨᱵᱷᱚᱯᱚᱛᱤᱭᱮᱱᱟᱭ᱾ ᱜᱚᱨᱵᱷᱚᱯᱚᱛᱤᱭᱮᱱ ᱠᱷᱟᱡ ᱡᱤᱣᱤ ᱨᱟᱜᱚᱜ ᱠᱟᱱ ᱛᱟᱭ, ᱡᱤᱣᱤ ᱜᱩᱱᱟᱹᱱᱚᱜ ᱠᱟᱱ ᱛᱟᱭ, ᱢᱮᱱᱫᱟᱭ, "ᱤᱧ ᱢᱟ ᱡᱩᱨᱤ ᱦᱚᱸ ᱵᱟᱝ ᱛᱤᱧ ᱟᱨ ᱥᱚᱸᱜᱮ ᱦᱚᱸ ᱵᱟᱝ ᱛᱤᱧ, ᱤᱧᱟᱹᱜ ᱦᱚᱲᱢᱚ ᱨᱮᱫᱚ ᱪᱤᱠᱟᱹᱛᱮ ᱱᱚᱣᱟ ᱫᱚ ᱦᱩᱭᱱᱟ?" ᱟᱹᱰᱤ ᱵᱷᱟᱵᱽᱱᱟᱭᱮᱱᱟᱭ, ᱟᱹᱰᱤ ᱢᱩᱦᱤᱢ ᱨᱮ ᱯᱟᱲᱟᱣᱮᱱᱟ ᱟᱸᱥ ᱠᱟᱸᱫᱽᱱᱤ ᱜᱚᱜᱚ᱾ ᱚᱱᱠᱟ ᱚᱱᱠᱟᱛᱮ, ᱚᱱᱠᱟ ᱚᱱᱠᱟᱛᱮ ᱫᱤᱱ ᱦᱩᱭᱩᱜ ᱦᱩᱭᱩᱜ ᱛᱮ, ᱫᱤᱱ ᱦᱩᱭᱩᱜ ᱦᱩᱭᱩᱜ ᱛᱮ ᱩᱱᱤ ᱟᱸᱥ ᱠᱟᱸᱫᱽᱱᱤ ᱜᱚᱜᱚᱣᱟᱜ ᱜᱚᱨᱵᱷᱚᱯᱚᱛᱤ ᱠᱷᱚᱡ ᱯᱮᱭᱟ ᱢᱩᱱ ᱠᱚ ᱩᱯᱮᱞ ᱮᱱᱟ᱾ ᱯᱮᱭᱟ ᱢᱩᱱ ᱠᱚ ᱩᱯᱮᱞ ᱮᱱᱟ᱾ ᱟᱫᱚ ᱱᱚᱣᱟ ᱦᱚᱸ ᱟᱹᱰᱤ ᱟᱸᱴᱮ ᱵᱷᱟᱵᱽᱱᱟᱭᱮᱱᱟ ᱟᱸᱥ ᱠᱟᱸᱫᱽᱱᱤ ᱜᱚᱜᱚ, ᱢᱮᱱᱫᱟᱭ, "ᱤᱧ ᱢᱟ ᱡᱩᱨᱤ ᱦᱚᱸ ᱵᱟᱝ ᱛᱤᱧ, ᱥᱚᱸᱜᱮ ᱦᱚᱸ ᱵᱟᱝ ᱛᱤᱧ, ᱪᱮᱠᱟᱛᱮ ᱤᱧᱟᱹᱜ ᱦᱚᱲᱢᱚ ᱠᱷᱚᱡ ᱫᱚ ᱯᱮᱭᱟ ᱢᱩᱱ ᱫᱚᱠᱚ ᱩᱯᱮᱞ ᱮᱱᱟ?" ᱱᱚᱣᱟ ᱠᱟᱛᱷᱟ ᱫᱚ ᱴᱷᱟᱹᱠᱩᱨ ᱡᱤ ᱴᱷᱮᱡ ᱠᱷᱚᱡ ᱜᱤᱧ ᱠᱩᱞᱤ ᱵᱩᱡᱷᱟᱹᱣ ᱡᱚᱝᱟ᱾ ᱟᱫᱚᱭ ᱢᱮᱛᱟᱭ ᱠᱟᱱᱟ, "ᱢᱟᱨᱟᱝ ᱴᱷᱟᱹᱠᱩᱨ ᱡᱤ, ᱤᱧᱟᱹᱜ ᱦᱚᱲᱢᱚ ᱟᱥᱟᱯᱟᱹᱛᱤ ᱠᱷᱚᱡ ᱯᱮᱭᱟ ᱢᱩᱱ ᱠᱚ ᱩᱯᱮᱞᱮᱱ, ᱯᱮᱭᱟ ᱢᱩᱱ ᱠᱚ ᱡᱚᱱᱚᱢᱮᱱ, ᱱᱩᱠᱩ ᱫᱚ ᱚᱠᱚᱭ ᱚᱠᱚᱭ ᱢᱩᱱ ᱠᱟᱱᱟ ᱠᱚ ᱟᱨ ᱪᱮᱫ ᱪᱮᱫ ᱞᱟᱹᱜᱤᱫ ᱠᱚ ᱡᱚᱱᱚᱢ ᱮᱱᱟ᱾ ᱟᱫᱚᱭ ᱢᱮᱛᱟᱭ ᱠᱟᱱᱟ, ᱟᱥ ᱠᱟᱹᱱᱫᱽᱱᱤ ᱜᱚᱜᱚ, ᱱᱩᱠᱩ ᱢᱩᱱ ᱫᱚᱠᱚ ᱡᱚᱱᱚᱢ ᱮᱱᱟ, ᱢᱤᱫᱴᱮᱡᱟᱜ ᱧᱩᱛᱩᱢ ᱫᱚ ᱠᱟᱱ ᱛᱟᱭᱟ ᱴᱷᱟᱹᱠᱩᱨᱡᱤ, ᱟᱨ ᱢᱤᱫᱴᱮᱡᱟᱜ ᱧᱩᱛᱩᱢ ᱫᱚ ᱠᱟᱱ ᱛᱟᱭᱟ ᱢᱟᱨᱟᱝ ᱫᱮᱣᱟ, ᱢᱤᱫᱴᱮᱡᱟᱜ ᱧᱩᱛᱩᱢ ᱫᱚ ᱠᱟᱱ ᱛᱟᱭᱟ ᱞᱤᱴᱟᱹ ᱢᱩᱱ᱾ ᱟᱫᱚ ᱱᱩᱠᱩ ᱫᱚ ᱪᱮᱫ ᱞᱟᱹᱜᱤᱫ ᱠᱚ ᱩᱯᱮᱞ ᱮᱱᱟ, ᱪᱮᱫ ᱞᱟᱹᱜᱤᱫ ᱠᱚ ᱡᱚᱱᱚᱢ ᱮᱱᱟ? ᱴᱷᱟᱹᱠᱩᱨᱡᱤ ᱫᱚᱭ ᱡᱚᱱᱚᱢ ᱮᱱᱟ ᱥᱤᱨᱤ ᱥᱤᱨᱡᱚᱱ ᱥᱤᱨᱤ ᱡᱟᱞᱟ᱾ ᱱᱩᱭ ᱫᱚ ᱡᱤᱣᱤ ᱥᱨᱤᱥᱴᱤ ᱫᱟᱲᱮᱭᱟᱜᱼᱟ᱾ ᱢᱟᱨᱟᱝ ᱫᱮᱣᱟ ᱫᱚ ᱚᱱᱟ ᱡᱤᱣᱤ ᱡᱚᱛᱚᱱ ᱯᱟᱞᱚᱱ ᱦᱟᱨᱟ ᱫᱟᱲᱮᱭᱟᱜᱼᱟᱭ᱾ ᱞᱤᱴᱟᱹ ᱢᱩᱱ ᱫᱚ ᱟᱨᱦᱚᱸ ᱢᱤᱫ ᱫᱤᱱ ᱦᱤᱞᱳᱜ ᱨᱮ ᱱᱚᱣᱟ ᱡᱤᱣᱤ ᱫᱚ ᱦᱟᱯᱮᱱ ᱤᱫᱤ ᱥᱚᱛᱚᱜ ᱥᱮᱴᱮᱨ ᱫᱟᱲᱮᱭᱟᱜᱼᱟᱭ, ᱥᱚᱛᱚᱜ ᱥᱮᱴᱮᱨ ᱫᱟᱲᱮᱭᱟᱜᱼᱟᱭ᱾ ᱛᱚᱵᱮ ᱵᱟᱵᱟ, ᱚᱱᱠᱟ ᱩᱱᱠᱩᱣᱟᱜ ᱧᱩᱛᱩᱢ ᱦᱩᱭᱱᱟ᱾ ᱟᱫᱚᱭ ᱢᱮᱱᱫᱟ, ᱤᱧ ᱨᱮᱱ ᱥᱚᱛᱥᱚᱝ ᱡᱩᱨᱤ ᱫᱚ ᱢᱟᱨᱟᱝ ᱴᱷᱟᱹᱠᱩᱨ ᱡᱤ ᱚᱠᱚᱭ ᱠᱟᱱᱟ ᱠᱚ? ᱟᱫᱚᱭ ᱢᱮᱛᱟᱭ ᱠᱟᱱᱟ, ᱫᱩ ᱱᱟᱦᱟᱜ ᱪᱟᱞᱟᱜ ᱢᱮ, ᱩᱱᱠᱩ ᱜᱮ ᱠᱩᱞᱤ ᱠᱚᱢ, ᱩᱱᱠᱩ ᱜᱮ ᱱᱟᱦᱟᱜ ᱠᱚ ᱦᱩᱭᱩᱜᱼᱟ ᱟᱢᱨᱮᱱ ᱥᱚᱛᱥᱚᱝ ᱡᱩᱨᱤ ᱫᱚ᱾ ᱟᱥ ᱠᱟᱹᱱᱫᱽᱱᱤ ᱜᱚᱜᱚᱭ ᱪᱟᱞᱟᱣᱱᱟ, ᱞᱟᱦᱟᱭ ᱪᱟᱞᱟᱣᱱᱟ ᱴᱷᱟᱹᱠᱩᱨ ᱡᱤ ᱴᱷᱮᱡ᱾ ᱢᱮᱛᱟᱭ ᱠᱟᱱᱟᱭ, ᱴᱷᱟᱹᱠᱩᱨ ᱡᱤ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ, ᱠᱟᱛᱷᱟᱭ ᱟᱢ ᱜᱮ ᱤᱧ ᱨᱮᱱ ᱥᱚᱸᱜᱮ, ᱤᱧ ᱨᱮᱱ ᱡᱩᱨᱤ ᱫᱚ ᱟᱢ ᱜᱮ ᱦᱩᱭᱩᱜ ᱢᱮ᱾ ᱟᱫᱚᱭ ᱢᱮᱛᱟᱭ ᱠᱟᱱᱟ, ᱟᱥ ᱠᱟᱹᱱᱫᱽᱱᱤ ᱜᱚᱜᱚ, ᱱᱚᱣᱟ ᱨᱚᱲ ᱨᱮ ᱛᱷᱚᱲᱟ ᱜᱟᱱ ᱦᱚᱸ ᱡᱤᱣᱤ ᱵᱟᱢ ᱫᱷᱳᱠᱟ ᱞᱮᱱᱟ, ᱢᱮᱱᱠᱷᱟᱡ ᱟᱢᱟᱜ ᱠᱩᱠᱷᱤ ᱠᱷᱚᱡ ᱡᱮ ᱤᱧᱤᱧ ᱡᱚᱱᱚᱢ ᱟᱠᱟᱱ, ᱟᱢᱟᱜ ᱠᱩᱠᱷᱤ ᱠᱷᱚᱡ ᱤᱧᱤᱧ ᱯᱟᱭᱫᱟ ᱟᱠᱟᱱ, ᱟᱨ ᱪᱤᱠᱟᱛᱮ ᱟᱢᱨᱮᱱ ᱥᱚᱛᱥᱚᱝ ᱡᱩᱨᱤ ᱫᱚ ᱵᱚᱞᱮᱧ ᱦᱩᱭ ᱫᱟᱲᱮᱭᱟᱜᱼᱟ ᱢᱮᱱᱛᱮ? ᱦᱮᱸ, ᱱᱚᱣᱟ ᱠᱟᱛᱷᱟ ᱫᱚ ᱟᱹᱰᱤ ᱞᱟᱡᱟᱣ ᱯᱟᱲᱟ ᱠᱟᱛᱷᱟᱢ ᱨᱚᱲ ᱠᱮᱫᱟ, ᱵᱟᱝ ᱦᱩᱭᱩᱜ ᱡᱟᱹᱨᱩᱲᱟ᱾ ᱢᱮᱛᱟᱭ ᱠᱟᱱᱟᱭ, ᱮᱠᱟᱞᱛᱮ ᱱᱚᱣᱟ ᱫᱚ ᱵᱮᱥᱟᱡᱟᱣᱟᱜ ᱮᱢ ᱨᱚᱲ ᱠᱮᱫᱟ᱾ ᱱᱤᱛ ᱜᱮ ᱤᱧ ᱥᱟᱢᱟᱝ ᱠᱷᱚᱱ ᱚᱪᱚᱜ ᱢᱮ, ᱟᱨ ᱵᱟᱠᱷᱟᱱ ᱰᱟᱹᱴ ᱱᱟᱦᱟᱜ ᱤᱧ ᱨᱩᱦᱮᱫ ᱢᱮᱭᱟ᱾ ᱱᱚᱣᱟ ᱞᱟᱡᱟᱣ ᱛᱮ ᱵᱚᱦᱚᱜ ᱮ ᱛᱩᱸᱵᱩᱫ ᱠᱮᱫᱟ ᱥᱤᱠᱟᱹᱱᱫᱽᱨᱤᱱᱤ ᱜᱚᱜᱚ ᱦᱚᱸ᱾ ᱟᱨ ᱵᱚᱦᱚᱜ ᱛᱩᱸᱵᱩᱫ ᱠᱟᱛᱮ ᱴᱷᱟᱹᱠᱩᱨ ᱡᱤ ᱫᱚ ᱯᱩᱨᱩᱵ ᱱᱟᱠᱷᱟ ᱛᱮᱭ ᱫᱟᱹᱲ ᱠᱮᱫᱟ᱾ ᱞᱟᱡᱟᱣ ᱮᱱᱟᱭ, ᱞᱟᱡᱟᱣ ᱛᱮᱭ ᱫᱟᱹᱲ ᱠᱮᱫᱟ ᱯᱩᱨᱩᱵ ᱱᱟᱠᱷᱟ, ᱵᱟᱭ ᱜᱟᱪᱷᱟᱣ ᱞᱮᱱᱟ᱾ ᱴᱷᱟᱹᱠᱩᱨ ᱡᱤ ᱵᱟᱭ ᱜᱟᱪᱷᱟᱣ ᱞᱮᱱ ᱠᱷᱟᱡ ᱢᱮᱱᱫᱟᱭ, "ᱟᱪᱪᱷᱟ, ᱢᱟᱨᱟᱝ ᱫᱮᱣᱟ ᱴᱷᱮᱱ ᱤᱧ ᱪᱟᱞᱟᱣ ᱞᱮᱱ ᱜᱮ᱾" ᱢᱟᱨᱟᱝ ᱫᱮᱣᱟᱭ ᱠᱩᱞᱤᱭᱮᱫᱮ ᱠᱟᱱᱟ, "ᱢᱟᱨᱟᱝ ᱫᱮᱣᱟ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ, ᱟᱢ ᱜᱮ ᱠᱟᱛᱷᱟᱭ ᱤᱧ ᱨᱮᱱ ᱥᱚᱛᱚ ᱥᱚᱝ ᱡᱩᱨᱤ ᱫᱚ ᱦᱩᱭᱩᱜ ᱟᱢ, ᱟᱢ ᱜᱮ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ᱾" ᱟᱫᱚᱭ ᱢᱮᱛᱟᱭ ᱠᱟᱱᱟ, "ᱟᱥᱠᱟᱹᱱᱫᱽᱱᱤ ᱜᱚᱜᱚ, ᱨᱚᱲ ᱨᱮ ᱛᱷᱚᱲᱟ ᱜᱟᱱ ᱦᱚᱸ ᱞᱟᱡᱟᱣ ᱯᱟᱲᱟ ᱵᱟᱢ ᱵᱩᱡᱷᱟᱹᱣ ᱞᱮᱫᱟ ᱢᱮᱱᱛᱮ? ᱤᱧ ᱫᱚ ᱟᱢᱟᱜ ᱠᱩᱠᱷᱤ ᱠᱷᱚᱱ ᱤᱧ ᱡᱚᱱᱚᱢ ᱟᱠᱟᱱ, ᱟᱢ ᱠᱷᱚᱱ ᱤᱧ ᱯᱟᱭᱫᱟ ᱟᱠᱟᱱ, ᱟᱨ ᱪᱤᱠᱟᱛᱮ ᱟᱢ ᱨᱮᱱ ᱥᱚᱛᱚ ᱥᱚᱝ ᱡᱩᱨᱤ ᱫᱚᱧ ᱦᱩᱭ ᱫᱟᱲᱮᱭᱟᱜᱼᱟ ᱢᱮᱱᱛᱮ? ᱦᱮᱸ, ᱱᱚᱣᱟ ᱫᱚ ᱟᱹᱰᱤ ᱚᱯᱚᱢᱟᱱ ᱠᱟᱛᱷᱟᱢ ᱨᱚᱲ ᱠᱮᱫᱟ᱾ ᱮᱠᱫᱚᱢ ᱤᱧ ᱥᱟᱢᱟᱝ ᱠᱷᱚᱱ ᱚᱪᱚᱜ ᱢᱮ᱾" ᱢᱟᱨᱟᱝ ᱫᱮᱣᱟ ᱦᱚᱸ ᱮᱠᱟᱞᱮ ᱞᱟᱡᱟᱣ ᱮᱱᱟ ᱟᱨ ᱢᱟᱨᱟᱝ ᱫᱮᱣᱟ ᱯᱟᱹᱪᱷᱤᱢ ᱛᱮᱭ ᱫᱟᱹᱲ ᱠᱮᱫᱟ᱾ ᱚᱪᱚᱜ ᱮᱱᱟᱭ, ᱯᱟᱹᱪᱷᱤᱢ ᱱᱟᱠᱷᱟᱭ ᱚᱪᱚᱜ ᱮᱱᱟ᱾ ᱯᱟᱹᱪᱷᱤᱢ ᱱᱟᱠᱷᱟᱭ ᱫᱟᱹᱲ ᱠᱮᱫᱟ᱾ ᱯᱟᱹᱪᱷᱤᱢ ᱱᱟᱠᱷᱟᱭ ᱫᱟᱹᱲ ᱠᱮᱫᱟ, ᱞᱟᱡᱟᱣ ᱮᱱᱟᱭ᱾ ᱢᱮᱱ ᱠᱮᱫᱟᱭ ᱟᱥᱠᱟᱹᱱᱫᱽᱱᱤ ᱜᱚᱜᱚ, ᱴᱷᱟᱹᱠᱩᱨ ᱡᱤ ᱦᱚᱸ ᱵᱟᱭ ᱦᱮᱡ ᱞᱮᱫ, ᱢᱟᱨᱟᱝ ᱫᱮᱣᱟ ᱦᱚᱸ ᱵᱟᱭ ᱦᱮᱡ ᱞᱮᱫ, ᱛᱚᱵᱮ ᱱᱚᱣᱟ ᱠᱟᱛᱷᱟ ᱚᱠᱚᱭ ᱦᱮᱜᱟ? ᱟᱪᱪᱷᱟ, ᱞᱤᱴᱟᱹ ᱢᱩᱢ ᱴᱷᱮᱱ ᱪᱟᱞᱟᱜ ᱠᱟᱱᱟ, ᱦᱮᱜᱟᱭ ᱥᱮ ᱵᱟᱭ ᱦᱮᱜᱟ? ᱟᱨ ᱵᱟᱠᱷᱟᱡ ᱢᱟᱨᱟᱝ ᱴᱷᱟᱹᱠᱩᱨ ᱡᱤᱭᱟᱜ ᱠᱟᱛᱷᱟ ᱫᱚ ᱵᱮᱠᱟᱨᱚᱜ ᱠᱟᱱ ᱛᱟᱭᱟ᱾ ᱛᱚᱵᱮ ᱵᱟᱵᱟ, ᱩᱱ ᱡᱚᱠᱷᱟᱡ ᱟᱨᱦᱚᱸ ᱞᱤᱴᱟᱹ ᱢᱩᱱ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, "ᱞᱤᱴᱟᱹ ᱢᱩᱱ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱠᱟᱛᱷᱟ ᱠᱟᱱᱟ, ᱠᱟᱛᱷᱟᱭ ᱟᱢᱜᱮ ᱤᱧ ᱨᱮᱱ ᱥᱚᱛᱚ ᱥᱚᱝ ᱡᱩᱨᱤ ᱫᱚᱢ ᱦᱩᱭᱩᱜᱼᱟ᱾ ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ᱾" ᱩᱱᱤ ᱦᱚᱸᱭ ᱢᱮᱱᱫᱟ, "ᱦᱟᱭ ᱨᱮ ᱦᱟᱭ, ᱱᱚᱣᱟ ᱠᱟᱛᱷᱟ ᱫᱚ ᱟᱥᱠᱟᱹᱱᱫᱽᱱᱤ ᱜᱚᱜᱚ ᱪᱤᱠᱟᱛᱮᱢ ᱨᱚᱲ ᱫᱟᱲᱮᱭᱟᱫᱟ ᱢᱮᱱᱛᱮ? ᱥᱟᱱᱟᱢ ᱯᱟᱨᱚᱢ ᱪᱟᱵᱟᱭᱮᱱ ᱵᱟᱹᱦᱩ᱾ ᱟᱨᱮ, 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 ᱜᱚᱴᱟᱧ ᱞᱚᱭᱮᱱ᱾ ᱟᱨᱮ, ᱟᱨᱮ᱾ ᱫᱚᱦᱲᱟ ᱩᱛᱟᱹᱨ ᱢᱮ᱾ ᱫᱚᱦᱲᱟ ᱩᱛᱟᱹᱨ ᱞᱮᱢ᱾ ᱥᱟᱨᱱᱟᱢ ᱡᱚᱵᱚᱭ ᱰᱷᱚᱝ ᱱᱟ᱾ ᱫᱚᱦᱲᱟ ᱩᱛᱟᱹᱨ ᱞᱮᱢ᱾ ᱵᱟᱦᱟᱭ ᱧᱮᱞ ᱞᱮᱫᱟ ᱥᱟᱨᱱᱟᱢ᱾ ᱩᱱᱤ ᱦᱚᱸ᱾ ᱪᱤᱠᱟᱹ ᱧᱮᱞᱟ ᱚᱱᱟ ᱫᱚ? ᱟᱛᱟᱝ ᱟᱹᱭᱠᱟᱹᱣ, ᱫᱩᱞ ᱟᱹᱭᱠᱟᱹᱣ ᱠᱟᱛᱮ ᱛᱷᱚᱨ ᱵᱟᱭ ᱟᱹᱜᱩ ᱠᱟᱫᱟ᱾ ᱟᱢ ᱜᱮ ᱵᱟᱢ ᱧᱮᱞ ᱮᱫᱟ? ᱤᱧ ᱦᱚᱸ ᱪᱮᱫ ᱤᱧ ᱧᱮᱞᱟ ᱦᱳ, ᱱᱚᱣᱟ ᱥᱟᱹᱨᱤ ᱠᱟᱛᱷᱟ ᱵᱟᱝ ᱠᱟᱱ᱾ ᱵᱟᱵᱚ ᱟᱹᱭ ᱫᱟ᱾ ᱠᱚᱸᱫᱷᱟᱲ ᱜᱮ ᱥᱚᱭᱮᱱᱟ᱾ ᱟᱫᱚ ᱜᱚᱴᱟ ᱫᱷᱩᱛᱤ ᱠᱚ ᱞᱚᱦᱚᱫ ᱮᱱᱟ᱾ ᱛᱚᱵᱮ ᱵᱟᱵᱟ ᱢᱮᱛᱟᱭ ᱠᱟᱱᱟᱭ, ᱩᱱᱤ ᱦᱚᱸᱭ ᱢᱮᱛᱟᱭ ᱠᱟᱱᱟ, ᱱᱚᱣᱟ ᱠᱟᱛᱷᱟᱢ ᱨᱚᱲᱮᱫ ᱠᱟᱱ ᱮᱠᱟᱞᱛᱮ ᱮᱱᱛᱮᱫ ᱞᱟᱡᱟᱣ ᱵᱚᱛᱚᱨ ᱵᱟᱢ ᱵᱩᱡᱷᱟᱹᱣ ᱞᱮᱫ? ᱱᱚᱣᱟ ᱠᱟᱛᱷᱟ ᱨᱚᱲ ᱨᱮ ᱟᱢᱟᱜ ᱠᱩᱠᱷᱤ ᱠᱷᱚᱡ ᱤᱧ ᱫᱚ ᱡᱚᱱᱚᱢᱤᱡ, ᱟᱢ ᱠᱷᱚᱡ ᱯᱟᱭᱫᱟᱭᱤᱡ, ᱪᱮᱠᱟᱛᱮ ᱟᱢᱨᱮᱱ ᱥᱚᱛᱚ ᱥᱚᱝ ᱫᱚᱧ ᱦᱩᱭ ᱫᱟᱲᱮᱭᱟᱜᱼᱟ? ᱟᱫᱚᱭ ᱢᱮᱛᱟᱭ ᱠᱟᱱᱟ, ᱵᱟᱝ, ᱱᱚᱣᱟ ᱫᱚ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ᱾ ᱢᱮᱱ ᱦᱚᱪᱚ ᱢᱮ ᱤᱧ ᱥᱟᱢᱟᱝ ᱠᱷᱚᱡ, ᱟᱨ ᱵᱟᱝᱠᱷᱟᱡ ᱱᱟᱦᱟᱜ ᱰᱟᱹᱴᱤᱧ ᱨᱩᱣᱟᱹᱲ ᱢᱮᱭᱟ᱾ ᱛᱚᱵᱮ ᱢᱤᱫ ᱜᱷᱟᱹᱲᱤ ᱞᱟᱹᱜᱤᱫ ᱟᱥᱠᱟᱹᱱᱫᱽᱨᱤ ᱜᱚᱜᱚ ᱵᱚᱦᱚᱜ ᱛᱩᱸᱵᱩᱫ ᱠᱟᱛᱮᱭ ᱨᱩᱣᱟᱹᱲ ᱮᱱᱟ᱾ ᱩᱱᱠᱷᱟᱱ ᱞᱤᱴᱟᱹ ᱢᱩᱱ ᱦᱩᱫᱤᱥ ᱮᱫᱟᱭ, ᱡᱩᱫᱤ ᱱᱩᱭ ᱥᱚᱸᱜᱮ ᱥᱚᱛᱚ ᱥᱚᱝ ᱡᱩᱨᱤ ᱞᱟᱹᱜᱤᱫ ᱤᱧ ᱦᱮᱸ ᱮᱫ ᱠᱷᱟᱡ ᱢᱟ ᱱᱩᱭᱟᱜ ᱠᱩᱠᱷᱤ ᱠᱷᱚᱡ ᱜᱤᱧ ᱯᱟᱭᱫᱟ ᱟᱠᱟᱱ, ᱵᱟᱹᱧ ᱦᱮᱸ ᱮᱫ ᱠᱷᱟᱡ ᱢᱟᱨᱟᱝ ᱴᱷᱟᱹᱠᱩᱨ ᱡᱤᱭᱟᱜ ᱠᱟᱛᱷᱟ ᱫᱚ ᱟᱹᱣᱲᱤᱭᱟᱜᱚᱜ ᱠᱟᱱ ᱛᱟᱭᱟ, ᱦᱩᱠᱩᱢ ᱫᱚ ᱵᱮᱢᱟᱱᱚᱛᱚᱜ ᱠᱟᱱ ᱛᱟᱭᱟ᱾ ᱥᱮ ᱫᱚ ᱵᱟᱝ ᱠᱟᱱᱟ᱾ ᱟᱥᱠᱟᱹᱱᱫᱽᱨᱤ ᱜᱚᱜᱚ, ᱢᱤᱫ ᱠᱟᱛᱷᱟᱧ ᱢᱮᱛᱟᱢᱟ, ᱟᱸᱡᱚᱢᱟᱢ? ᱛᱟᱦᱞᱮ ᱦᱮᱸ, ᱟᱸᱡᱚᱢ ᱫᱟᱲᱮᱭᱟᱹᱧ᱾ ᱢᱤᱫᱴᱮᱡ ᱠᱷᱚᱡ ᱵᱟᱨᱭᱟ ᱦᱚᱸᱧ ᱟᱸᱡᱚᱢ ᱫᱟᱲᱮᱭᱟᱜᱼᱟ, ᱨᱚᱲ ᱢᱮ᱾ ᱛᱚᱵᱮ ᱵᱟᱵᱟ ᱢᱮᱛᱟᱭ ᱠᱟᱱᱟᱭ, ᱱᱤᱭᱟᱹ ᱡᱚᱱᱚᱢ ᱨᱮᱫᱚ ᱵᱟᱝ, ᱟᱢ 108 ᱫᱚᱢ ᱡᱚᱱᱚᱢ ᱟᱣᱛᱟᱨ ᱦᱟᱛᱟᱣ ᱢᱮ᱾ ᱛᱚᱵᱮ ᱛᱟᱭᱱᱚᱢᱟᱜ ᱡᱚᱱᱚᱢ ᱨᱮ ᱯᱟᱥᱮᱡ ᱦᱩᱭ ᱫᱟᱲᱮᱭᱟᱜᱼᱟ ᱟᱢ ᱥᱚᱸᱜᱮ ᱡᱩᱨᱤ ᱥᱚᱛᱚ ᱥᱚᱝ ᱦᱩᱭ ᱫᱟᱲᱮᱭᱟᱜᱼᱟ᱾ 108 ᱫᱚᱢ ᱟᱢ ᱪᱚᱞᱟ ᱵᱚᱫᱚᱞ ᱢᱮ, ᱛᱟᱭᱱᱚᱢ ᱫᱚᱢ ᱪᱚᱞᱟ ᱵᱚᱫᱚᱞ ᱨᱮ ᱯᱟᱥᱮᱡ ᱦᱩᱭ ᱫᱟᱲᱮᱭᱟᱜᱼᱟ᱾ ᱵᱟᱹᱞᱤᱧ ᱧᱩᱭᱟ ᱵᱷᱩ, ᱱᱤᱛᱚᱜ ᱫᱚ᱾ ᱵᱟᱝ ᱚᱱᱠᱟᱱᱟ ᱜᱷᱟᱱᱮ ᱜᱷᱟᱱᱮ ᱫᱚ ᱵᱩᱡᱷᱟᱹᱣ᱾ ᱡᱟᱦᱟᱸᱭ ᱫᱚ ᱥᱤᱨᱟᱹ ᱥᱚᱨᱚ ᱪᱟᱵᱟ ᱟᱠᱟᱱᱟ᱾ ᱦᱮᱸ, ᱢᱟ ᱱᱟᱦᱟᱜ ᱥᱟᱯᱷᱟ᱾ ᱵᱟᱝ, ᱵᱟᱹᱧ ᱧᱩᱭᱟ᱾ ᱜᱚᱴᱟ ᱫᱮ ᱯᱤᱪᱷᱟᱹᱲ ᱠᱚ ᱡᱚᱛᱚ᱾ ᱥᱟᱯᱷᱟᱭᱟ ᱥᱮ᱾ ᱵᱟᱝ, ᱵᱟᱹᱧ ᱧᱩᱭᱟ ᱱᱤᱛᱚᱜ ᱫᱚ᱾ ᱵᱟᱹᱧ ᱴᱷᱤᱠ ᱜᱮᱭᱟ᱾ ᱟᱫᱚ ᱛᱚᱵᱮ ᱵᱟᱵᱟ, ᱚᱱᱮ ᱟᱫᱚᱭ ᱢᱮᱛᱟᱭ ᱠᱟᱱᱟ, ᱦᱮᱸ, ᱞᱤᱴᱟᱹ ᱢᱩᱱ, ᱴᱷᱤᱠ ᱜᱮᱭᱟ, ᱱᱚᱣᱟ ᱠᱟᱛᱷᱟᱢ ᱢᱮᱱᱮᱫ ᱠᱟᱱ ᱠᱷᱟᱡ ᱦᱩᱭᱩᱜᱼᱟ, 108 ᱫᱚᱢ ᱤᱧ ᱪᱚᱞᱟᱧ ᱵᱚᱫᱚᱞᱟ᱾ ᱛᱚᱵᱮ ᱵᱟᱵᱟ, ᱟᱫᱚ ᱚᱱᱮ 108 ᱫᱚᱢ ᱩᱱᱤ ᱪᱚᱞᱟᱭ ᱵᱚᱫᱚᱞ ᱮᱫᱟ᱾ ᱟᱨ ᱡᱟᱞᱟᱯᱩᱨᱤ ᱫᱟᱜ ᱦᱚᱸ ᱴᱷᱟᱹᱠᱩᱨ ᱡᱤ ᱴᱷᱮᱡ ᱡᱮ ᱨᱟᱜ ᱦᱚᱵᱚᱨᱮᱫ ᱠᱟᱱᱟ, ᱢᱮᱱᱫᱟᱭ, ᱱᱩᱱ ᱢᱟᱨᱟᱝ ᱡᱟᱞᱟᱯᱩᱨᱤ ᱫᱟᱜ ᱫᱚ ᱤᱧ ᱢᱚᱛᱚ ᱪᱮᱫ ᱞᱮᱠᱟᱧ ᱛᱟᱦᱮᱱᱟ? ᱤᱧ ᱢᱚᱛᱚ ᱪᱤᱠᱟᱛᱮᱧ ᱛᱟᱦᱮᱱᱟ? ᱤᱧ ᱱᱚᱣᱟ ᱡᱟᱞᱟᱯᱩᱨᱤ ᱫᱟᱜ ᱥᱚᱵᱷᱟᱭ ᱞᱟᱹᱜᱤᱫ ᱦᱚᱸ ᱡᱤᱣᱤ ᱡᱟᱹᱨᱩᱲᱟ᱾ ᱛᱚᱵᱮ ᱵᱟᱵᱟ, ᱟᱫᱚ ᱚᱱᱮ ᱩᱱᱤ ᱫᱚ ᱪᱚᱞᱟᱭ ᱵᱚᱫᱚᱞᱮᱫ ᱠᱟᱱᱟ᱾ ᱟᱭᱢᱟ ᱞᱮᱠᱟ ᱨᱩᱯ ᱛᱮ ᱪᱚᱞᱟᱭ ᱵᱚᱫᱚᱞ ᱫᱟ᱾ ᱩᱱᱤ ᱫᱚ ᱦᱚᱭ ᱞᱮᱠᱟ, ᱩᱱᱤ ᱫᱚ ᱦᱚᱭ ᱞᱮᱠᱟ ᱢᱤᱫᱴᱮᱡ ᱦᱚᱭ ᱨᱩᱯ ᱛᱮ ᱪᱚᱞᱟᱭ ᱵᱚᱫᱚᱞ ᱠᱮᱫᱟ᱾ ᱩᱱᱤ ᱫᱚᱭ ᱯᱟᱵᱚᱱ ᱫᱮᱵ ᱠᱟᱱᱟ ᱩᱱᱤ ᱫᱚ᱾ ᱟᱨ ᱢᱤᱫᱴᱮᱡ ᱩᱱᱤ ᱥᱮᱸᱜᱮᱞ ᱞᱮᱠᱟ ᱢᱤᱫᱴᱮᱡ ᱪᱚᱞᱟᱭ ᱵᱚᱫᱚᱞ ᱠᱮᱫᱟ᱾ ᱟᱨ ᱢᱤᱫᱴᱮᱡ ᱡᱟᱦᱮᱨ ᱮᱨᱟ ᱞᱮᱠᱟ, ᱢᱤᱫᱴᱮᱡ ᱜᱚᱸᱥᱟᱭ ᱮᱨᱟ ᱞᱮᱠᱟ, ᱟᱨ ᱵᱤᱥᱠᱚᱨᱢᱟ ᱞᱮᱠᱟ, ᱟᱨ ᱥᱤᱧ ᱥᱟᱫᱚᱢ ᱞᱮᱠᱟ ᱟᱨ ᱟᱭᱱᱤ ᱵᱟᱭᱱᱤ ᱜᱟᱹᱭ ᱞᱮᱠᱟ ᱟᱨ ᱟᱭᱢᱟ ᱟᱭᱢᱟ ᱡᱤᱵᱤ ᱡᱚᱱᱛᱩ, ᱚᱱᱠᱟ ᱢᱚᱬᱮ ᱠᱚ, ᱛᱩᱨᱩᱭ ᱠᱚ, ᱚᱱᱠᱟ ᱡᱚᱛᱚ ᱠᱷᱚᱡ ᱛᱟᱭᱚᱢ ᱨᱮ ᱴᱷᱟᱹᱠᱩᱨ ᱡᱤ, ᱴᱷᱟᱹᱠᱨᱟᱹᱱ ᱜᱚᱜᱚᱣᱟᱜ ᱨᱩᱯ ᱞᱮᱠᱟ, ᱞᱟᱹᱪᱷᱢᱤ ᱜᱚᱜᱚᱣᱟᱜ ᱨᱩᱯ ᱞᱮᱠᱟ, ᱥᱟᱨᱟᱥᱚᱛᱤᱭᱟᱜ ᱨᱩᱯ ᱞᱮᱠᱟ ᱛᱟᱭᱱᱚᱢᱟᱜ ᱪᱚᱞᱟ ᱵᱚᱫᱚᱞ ᱨᱮᱫᱚ ᱦᱩᱭᱮᱱ ᱛᱟᱭᱟ᱾ ᱪᱮᱫ ᱪᱚᱭ ᱵᱟᱜ ᱠᱟᱱᱟ᱾ ᱠᱟᱹᱴᱤ ᱨᱮ ᱵᱟᱜ ᱮᱱᱟ᱾ ᱛᱚᱵᱮ ᱵᱟᱵᱟ, ᱚᱱᱮ ᱟᱫᱚ ᱛᱟᱭᱱᱚᱢᱟᱜ ᱡᱚᱱᱚᱢ ᱨᱮ ᱚᱱᱮ ᱚᱱᱠᱟᱛᱮ ᱩᱱᱠᱩᱣᱟᱜ ᱥᱚᱛᱥᱚᱝ ᱡᱩᱨᱤ ᱫᱚ ᱦᱩᱭᱱᱟ᱾ ᱴᱷᱟᱹᱠᱩᱨ ᱡᱤ ᱨᱮᱱ ᱫᱚ ᱴᱷᱟᱹᱠᱨᱟᱹᱱ ᱜᱚᱜᱚᱭ ᱦᱩᱭᱱᱟ, ᱢᱟᱨᱟᱝ ᱫᱮᱣᱟ ᱨᱮᱱ ᱫᱚ ᱞᱟᱹᱪᱷᱢᱤ ᱜᱚᱜᱚᱭ ᱦᱩᱭᱱᱟ, ᱟᱨ ᱞᱤᱴᱟᱹᱢᱩᱱ ᱨᱮᱱ ᱫᱚ ᱥᱚᱨᱚᱥᱚᱛᱤ ᱜᱚᱜᱚᱭ ᱦᱩᱭᱱᱟ᱾ ᱱᱚᱝᱠᱟ ᱱᱚᱝᱠᱟᱛᱮ ᱱᱩᱠᱩᱣᱟᱜ ᱡᱩᱨᱤᱯᱟᱹᱨᱤ ᱨᱮᱭᱟᱜ ᱥᱚᱛᱥᱚᱝ, ᱡᱩᱨᱤᱯᱟᱹᱨᱤ ᱨᱮᱭᱟᱜ ᱥᱟᱞᱦᱟ ᱠᱟᱛᱷᱟ ᱟᱨ ᱡᱩᱨᱤᱯᱟᱹᱨᱤ ᱫᱚ ᱱᱩᱠᱩ ᱠᱚ ᱦᱩᱭᱱᱟ᱾ ᱟᱨ ᱮᱱᱟᱱ ᱫᱚ ᱚᱠᱟᱭ ᱢᱮᱱ ᱞᱮᱫ ᱵᱚᱞᱮ ᱢᱟᱨᱟᱝ ᱴᱷᱟᱹᱠᱩᱨ ᱡᱤᱭᱟᱜ ᱦᱩᱠᱩᱢ ᱠᱟᱱᱟ, ᱟᱢ ᱦᱩᱭᱩᱜ ᱢᱮ ᱤᱧ ᱨᱮᱱ, ᱟᱢ ᱦᱩᱭᱩᱜ ᱢᱮ ᱤᱧ ᱨᱮᱱ, ᱚᱱᱟ ᱫᱷᱟᱨᱟᱛᱮ, ᱚᱱᱟ ᱞᱮᱠᱟ ᱛᱮᱫᱚ ᱵᱟᱝ ᱦᱩᱭᱩᱜ ᱠᱟᱱᱟ᱾ ᱚᱱᱟ ᱤᱭᱟᱹᱛᱮ ᱱᱚᱣᱟ ᱡᱩᱜᱽ ᱨᱮ ᱱᱤᱛᱚᱜ ᱫᱚ ᱵᱷᱚᱠᱛᱤ ᱵᱟᱵᱟ ᱜᱚᱜᱚ ᱠᱚ ᱫᱚ 108ᱴᱤ ᱫᱟᱱᱟ ᱨᱮᱱᱟᱜ ᱢᱟᱞᱟ ᱠᱚ ᱜᱩᱛᱩᱭᱮᱫᱟ᱾ ᱮᱱᱟᱱ ᱨᱮ ᱟᱥᱠᱟᱱᱫᱽᱱᱤ ᱜᱚᱜᱚ ᱫᱚ 108 ᱫᱚᱢ ᱪᱚᱞᱟᱭ ᱵᱚᱫᱚᱞ ᱞᱮᱫᱟ᱾ ᱚᱱᱟ ᱠᱟᱛᱷᱟ ᱠᱟᱱᱟ᱾ ᱚᱱᱟᱛᱮ ᱱᱤᱛᱚᱜ ᱫᱚ ᱠᱩᱢᱨᱮᱡ ᱫᱟᱱᱟ ᱨᱮᱭᱟᱜ ᱢᱟᱞᱟ ᱠᱚ ᱡᱩᱛᱮᱫ ᱠᱟᱱ ᱫᱚ 108ᱴᱤ ᱫᱟᱱᱟ ᱫᱚ ᱪᱮᱫᱟᱜ ᱠᱚ ᱜᱩᱛᱩᱭᱮᱫᱟ ᱢᱮᱱᱛᱮ? ᱱᱚᱜᱼᱚ ᱱᱚᱰᱮ ᱠᱟᱱᱟ᱾ ᱱᱚᱜᱼᱚ ᱱᱚᱰᱮ ᱠᱟᱱᱟ ᱵᱷᱮᱫ ᱫᱚ᱾ ᱟᱨ ᱛᱚᱵᱮ ᱢᱟ ᱱᱩᱠᱩ ᱠᱚ ᱫᱟᱜ ᱨᱮ ᱛᱟᱦᱮᱱ ᱠᱚᱢᱟ ᱠᱚ ᱵᱟᱝ ᱠᱟᱱᱟ᱾ ᱟᱨᱦᱚᱸ ᱟᱭᱢᱟ ᱟᱭᱢᱟ ᱵᱤᱥᱠᱚᱨᱢᱟ ᱦᱚᱸ ᱩᱱ ᱨᱮᱜᱮ ᱟᱣᱛᱟᱨᱤᱡ ᱠᱟᱱᱟᱭ᱾ ᱱᱚᱝᱠᱟ ᱱᱚᱝᱠᱟ ᱛᱮ ᱟᱭᱢᱟ ᱟᱭᱢᱟ ᱡᱤᱣᱤ, ᱛᱚᱵᱮ ᱫᱟᱜ ᱨᱮ ᱚᱠᱟ ᱠᱚ ᱡᱤᱣᱤ ᱛᱟᱦᱮᱱᱟ ᱵᱟᱝ ᱠᱟᱱᱟ, ᱚᱱᱟ ᱡᱤᱣᱤ ᱫᱚ ᱪᱚᱴ ᱥᱮᱨᱢᱟ ᱯᱩᱨᱤ ᱛᱮ ᱴᱷᱟᱹᱠᱩᱨ ᱡᱤ ᱨᱟᱠᱟᱵ ᱠᱮᱫᱟ᱾ ᱫᱟᱜ ᱨᱮ ᱚᱠᱟ ᱠᱚ ᱡᱤᱣᱤ ᱵᱟᱝ ᱛᱟᱦᱮᱱᱚᱜ ᱠᱟᱱᱟ, ᱚᱱᱟ ᱠᱚ ᱡᱤᱣᱤ ᱫᱚ ᱪᱚᱴ ᱥᱮᱨᱢᱟ ᱯᱩᱨᱤ ᱛᱮ ᱨᱟᱠᱟᱵ ᱠᱮᱫᱟ᱾ ᱟᱨ ᱫᱟᱜ ᱨᱮ ᱫᱟᱜ ᱥᱚᱵᱷᱟᱭ ᱞᱟᱹᱜᱤᱫ ᱡᱤᱣᱤ ᱦᱚᱸ ᱴᱷᱟᱹᱠᱩᱨ ᱡᱤ ᱫᱚ ᱵᱮᱱᱟᱣ ᱨᱮᱭᱟᱜ ᱮ ᱦᱩᱫᱤᱥ ᱠᱟᱱᱟ᱾ ᱛᱚᱵᱮ ᱵᱟᱵᱟ, ᱢᱤᱫ ᱫᱤᱱ ᱴᱷᱟᱹᱠᱩᱨ ᱡᱤ ᱟᱨ ᱴᱷᱟᱹᱠᱨᱟᱹᱱ ᱜᱚᱜᱚ ᱤᱱᱫᱨᱟᱥᱚᱱ ᱜᱷᱟᱴ ᱨᱮ ᱡᱮ ᱠᱤᱱ ᱩᱢᱩᱜ ᱰᱟᱹᱵᱽᱨᱟᱹᱜ ᱠᱟᱱᱟ, ᱩᱢᱩᱜ ᱰᱟᱹᱵᱽᱨᱟᱹᱜ ᱠᱟᱱ ᱡᱚᱠᱷᱟᱡ ᱥᱟᱹᱨᱤᱜᱮ ᱚᱠᱟ ᱫᱚ ᱠᱤᱱ ᱫᱟᱹᱛᱟᱹᱱᱤᱜ ᱠᱟᱱ, ᱩᱱᱨᱮ ᱫᱟᱹᱛᱟᱹᱱᱤ ᱨᱮᱭᱟᱜ ᱯᱷᱩᱫᱽᱞᱩ ᱛᱚᱜᱚᱡ ᱞᱟᱹᱦᱩᱫ ᱠᱟᱛᱮ ᱡᱟᱞᱟᱯᱩᱨᱤ ᱫᱟᱜ ᱨᱮ ᱯᱷᱩᱨ ᱠᱮᱫᱟ᱾ ᱟᱹᱰᱤ ᱰᱷᱮᱨ ᱡᱤᱣᱤ ᱡᱚᱱᱛᱩ ᱦᱩᱭᱱᱟ᱾ ᱪᱤᱞᱤ ᱠᱚᱪᱚ ᱠᱚ ᱦᱩᱭᱱᱟ, ᱚᱱᱟ ᱨᱮᱱ ᱫᱚ ᱰᱟᱹᱲᱠᱟᱹ ᱦᱟᱹᱠᱩ ᱠᱚ ᱦᱩᱭᱱᱟ, ᱩᱨᱩ ᱠᱚᱠᱚ ᱦᱩᱭᱱᱟ, ᱨᱚᱠᱚᱡ ᱠᱚᱠᱚ ᱦᱩᱭᱱᱟ, ᱡᱷᱤᱱᱩᱠ ᱠᱚᱠᱚ ᱦᱩᱭᱱᱟ, ᱟᱭᱢᱟ ᱟᱭᱢᱟ ᱡᱤᱣᱤ ᱡᱚᱱᱛᱩ ᱦᱩᱭᱱᱟ ᱚᱱᱟ ᱨᱮᱭᱟᱜ᱾ ᱟᱨ ᱢᱤᱫ ᱯᱟᱲᱟ ᱨᱮᱱ ᱫᱚ ᱟᱹᱰᱤ ᱢᱚᱡᱽ ᱧᱮᱞᱚᱜ ᱠᱟᱱ ᱚᱱᱟ ᱦᱚᱸ᱾ ᱟᱫᱚ ᱩᱭᱩᱝ ᱟᱠᱟᱫᱟᱭ᱾ ᱩᱱ ᱡᱚᱠᱷᱮᱡ ᱴᱷᱟᱹᱠᱨᱟᱹᱱ ᱜᱚᱜᱚᱭ ᱢᱮᱛᱟᱭ ᱠᱟᱱᱟ, "ᱴᱷᱟᱹᱠᱩᱨ ᱡᱤ, ᱪᱮᱫ ᱮᱢ ᱩᱭᱩᱝ ᱟᱠᱟᱫᱟ?" ᱠᱟᱛᱷᱟᱭ ᱵᱚᱞᱮᱧ ᱩᱭᱩᱝ ᱠᱟᱫᱟ ᱱᱚᱣᱟ ᱢᱤᱫ ᱯᱟᱲᱟ ᱫᱟᱹᱛᱟᱹᱱᱤ, ᱱᱚᱣᱟᱧ ᱨᱟᱹᱯᱩᱫ ᱠᱮᱫᱟ, ᱟᱹᱰᱤ ᱢᱚᱡᱽ ᱧᱮᱞᱚᱜ ᱠᱟᱱ᱾ ᱟᱨ ᱱᱚᱜᱼᱚᱭ ᱱᱚᱣᱟ ᱢᱤᱫ ᱯᱟᱲᱟ ᱵᱟᱹᱧ ᱨᱟᱹᱯᱩᱫ ᱟᱠᱟᱫ, ᱱᱚᱣᱟ ᱦᱚᱸ ᱟᱹᱰᱤ ᱢᱚᱡᱽ ᱧᱮᱞᱚᱜ ᱠᱟᱱ᱾ ᱱᱚᱣᱟ ᱫᱚ ᱮᱱᱛᱮᱫ ᱡᱤᱣᱤ ᱮᱢᱟᱜ ᱠᱷᱟᱡ ᱟᱹᱰᱤ ᱱᱟᱯᱟᱭ ᱜᱮ ᱧᱮᱞ ᱠᱚᱜᱼᱟ᱾ ᱟᱫᱚᱭ ᱢᱮᱱᱫᱟ, ᱢᱟ ᱛᱚᱵᱮ ᱱᱚᱣᱟ ᱫᱚ ᱢᱤᱫᱴᱮᱡ ᱫᱮᱵᱽᱢᱩᱱ ᱜᱮ ᱛᱚᱵᱮ ᱥᱤᱨᱡᱟᱹᱣ ᱤᱫᱤ ᱠᱟᱱᱟ᱾ ᱟᱫᱚ ᱛᱚᱵᱮ ᱚᱱᱟ ᱥᱟᱹᱨᱩ ᱵᱟᱹᱨᱩ ᱫᱮᱵ ᱡᱚᱛᱚ ᱠᱷᱚᱱ ᱞᱟᱦᱟᱨᱮ ᱡᱤᱣᱤ ᱡᱤᱵᱽ ᱫᱟᱱᱮ ᱡᱤᱵᱚᱱ ᱛᱟᱭ ᱮᱢᱟᱭ ᱠᱟᱱᱟ᱾ ᱟᱫᱚ ᱢᱟ ᱵᱚᱱ ᱟᱸᱡᱚᱢᱟ ᱪᱮᱫ ᱞᱮᱠᱟ ᱥᱟᱹᱨᱩ ᱵᱟᱹᱨᱩ ᱫᱮᱵ ᱵᱚᱞᱮ ᱡᱤᱣᱤ ᱡᱤᱵᱚᱱ ᱛᱟᱭ ᱮᱢᱟᱭ ᱠᱟᱱᱟ ᱟᱨ ᱚᱠᱟᱛᱮ ᱠᱩᱞ ᱠᱟᱭ ᱠᱟᱱᱟ ᱟᱨ ᱢᱤᱫ ᱫᱤᱱ ᱦᱤᱞᱳᱜ ᱨᱮ ᱪᱮᱫ ᱮ ᱪᱤᱠᱟᱹᱭᱟ᱾ ᱟᱹᱰᱤ ᱢᱚᱴᱟᱧ ᱟᱹᱭᱠᱟᱹᱣᱮᱫ ᱠᱟᱱᱟ᱾ ᱵᱮᱱᱟᱣ ᱠᱮᱫᱮ ᱟᱨ ᱡᱤᱣᱤ ᱡᱤᱵᱚᱱ ᱛᱟᱭ ᱮᱢᱟᱣᱟᱫᱮᱭᱟ, ᱟᱥᱤᱨᱵᱟᱫᱽ ᱮ ᱮᱢᱟᱣᱟᱫᱮᱭᱟ, ᱫᱟᱜ ᱨᱮ ᱟᱲᱟᱜ ᱠᱮᱫᱮ ᱠᱷᱟᱡ ᱦᱟᱭ ᱨᱮ ᱯᱤᱲᱦᱤ ᱮ ᱵᱟᱸᱫᱟ ᱠᱮᱫᱟ ᱟᱨ ᱮᱠᱫᱚᱢ ᱛᱮ ᱰᱷᱮᱨ ᱡᱷᱟᱹᱞ ᱮ ᱪᱟᱞᱟᱣ ᱮᱱᱟ, ᱮᱠᱫᱚᱢ ᱯᱟᱛᱟᱞᱯᱩᱨᱤ ᱪᱟᱞᱟᱣ ᱮᱱᱟ᱾ ᱦᱮᱸ, ᱥᱟᱹᱨᱩ ᱵᱟᱹᱨᱩ ᱫᱮᱵ᱾ ᱯᱟᱛᱟᱞᱯᱩᱨᱤ᱾ ᱟᱨ ᱩᱱᱤ ᱢᱮᱛᱟᱣᱟᱫᱮᱭᱟ, "ᱟᱢ ᱥᱟᱞ ᱨᱮ ᱢᱤᱫ ᱫᱚᱢᱮᱢ ᱧᱟᱯᱟᱢᱟ ᱤᱧ ᱛᱩᱞᱩᱡ᱾" ᱟᱫᱚ ᱵᱟᱵᱟ ᱥᱟᱹᱨᱩ ᱵᱟᱹᱨᱩ ᱫᱮᱵ ᱫᱚ ᱚᱠᱚᱭ ᱠᱟᱱᱟᱭ ᱢᱮᱱᱛᱮ, ᱥᱟᱹᱨᱩ ᱵᱟᱹᱨᱩ ᱫᱮᱵ ᱫᱚ ᱥᱟᱞ ᱨᱮ ᱢᱤᱫ ᱫᱚᱢᱮ ᱩᱰᱩᱠᱚᱜᱼᱟ᱾ ᱚᱠᱟᱨᱮ ᱩᱰᱩᱠᱚᱜᱼᱟ? ᱵᱟᱸᱫᱽ ᱨᱮ, ᱯᱩᱠᱷᱨᱤ ᱨᱮ, ᱟᱨ ᱱᱟᱞᱟ ᱨᱮ, ᱡᱚᱞᱟ ᱨᱮ᱾ ᱟᱨ ᱪᱮᱫ ᱞᱮᱠᱟᱱ ᱛᱟᱭᱟ ᱨᱩᱯ ᱫᱚ? ᱮᱠᱫᱚᱢ ᱛᱮ ᱥᱟᱥᱟᱝ ᱥᱟᱹᱲᱤ ᱠᱟᱱ ᱛᱟᱭᱟ᱾ ᱩᱱᱤ ᱫᱚ ᱥᱟᱹᱨᱩ ᱵᱟᱹᱨᱩ ᱫᱮᱵ᱾ ᱟᱨ ᱨᱚᱲ ᱛᱟᱭ ᱫᱚ ᱪᱮᱫ ᱞᱮᱠᱟ? ᱤᱜᱟᱣ, ᱦᱩᱜᱟᱣ, ᱤᱜᱟᱣ, ᱦᱩᱜᱟᱣ᱾ ᱚᱱᱟ ᱫᱚ ᱨᱚᱲ ᱞᱟᱸᱫᱟ ᱠᱟᱱ ᱛᱟᱭᱟ᱾ ᱨᱚᱲ ᱠᱟᱱ ᱛᱟᱭᱟ ᱠᱚ, ᱩᱭᱜᱟᱣ, ᱩᱜᱟᱣ, ᱵᱟᱯᱮ ᱟᱸᱡᱚᱢ ᱠᱟᱜ ᱠᱚᱣᱟ? ᱟᱨ ᱢᱤᱫ ᱫᱚᱢᱮ ᱩᱰᱩᱠᱚᱜᱼᱟ, ᱟᱨ ᱡᱩᱫᱤ ᱟᱨᱦᱚᱸ ᱪᱟᱞᱟᱣ ᱮᱱᱟ ᱫᱚ ᱜᱷᱩᱨᱤᱭᱟᱹ ᱩᱱᱤ ᱫᱚ ᱵᱟᱭ ᱧᱮᱞ ᱨᱩᱣᱟᱹᱲᱚᱜᱼᱟ ᱮᱱᱛᱮ᱾ ᱠᱟᱞᱚᱢ ᱟᱨᱦᱚᱸ᱾ ᱦᱮᱸ, ᱥᱟᱹᱨᱩ ᱵᱟᱹᱨᱩ ᱫᱮᱵ ᱫᱚᱭ ᱵᱟᱹᱨᱩᱰᱟᱝ ᱠᱟᱱᱟ᱾ ᱞᱟᱦᱟ ᱞᱟᱦᱟ ᱫᱟᱜ ᱨᱮ ᱥᱟᱥᱟᱝ ᱫᱟᱜ ᱜᱮᱠᱚ ᱩᱰᱩᱠᱚᱜᱼᱟ, ᱩᱱᱠᱩ ᱱᱤᱛ ᱜᱷᱩᱨᱤᱭᱟᱹ ᱵᱟ ᱫᱟᱠᱟ ᱜᱷᱮᱸᱴ ᱠᱟᱛᱮ ᱵᱟᱢ ᱧᱟᱢ ᱨᱩᱣᱟᱹᱲᱮᱭᱟ᱾ ᱱᱤᱛᱚᱜ ᱫᱚ ᱥᱟᱹᱨᱩ ᱵᱟᱹᱨᱩ ᱫᱮᱵ ᱫᱚ᱾ ᱟᱨ ᱠᱟᱞᱚᱢ ᱟᱨ ᱚᱱᱟ ᱫᱤᱱ ᱦᱤᱡᱩᱜᱼᱟ, ᱚᱱᱟ ᱠᱚᱨᱮ ᱫᱟᱜ, ᱨᱮᱠᱚᱨᱰᱚᱜ ᱠᱟᱱ ᱛᱤᱧᱟᱹ ᱥᱮ ᱵᱟᱝ? ᱫᱟᱜ ᱰᱷᱟᱵᱩᱝ ᱨᱮ᱾ ᱪᱟᱹᱞᱩ ᱠᱟᱜ ᱠᱷᱟᱡ ᱫᱚᱢ ᱨᱮᱠᱚᱨᱰᱚᱜ ᱜᱮᱭᱟ᱾ ᱫᱟᱜ ᱰᱷᱟᱵᱩᱝ ᱨᱮ ᱩᱱᱠᱩ ᱫᱚᱠᱚ ᱧᱮᱞᱚᱜᱼᱟ, ᱟᱨ ᱠᱚ ᱧᱮᱞᱚᱜᱼᱟ, ᱟᱨ ᱩᱰᱩᱠ ᱮᱱᱟ ᱛᱚ ᱪᱟᱞᱟᱣ ᱮᱱᱟᱭ, ᱟᱨ ᱵᱟᱭ ᱧᱮᱞᱚᱜᱼᱟ᱾ ᱚᱠᱟᱞᱤᱧ ᱦᱩᱨ ᱦᱩᱨ ᱠᱟᱱᱟ? ᱚᱠᱟ? ᱛᱚᱵᱮ ᱵᱟᱵᱟ, ᱩᱱᱤ ᱵᱮᱱᱟᱣ ᱠᱮᱫᱮ, ᱪᱟᱞᱟᱣ ᱮᱱᱮ ᱡᱟᱞᱟᱯᱩᱨᱤ᱾ ᱚᱱᱟ ᱛᱟᱭᱱᱚᱢ ᱨᱮ ᱥᱟᱹᱨᱤᱜᱮ ᱟᱨᱦᱚᱸ ᱮᱠᱟᱞᱛᱮ ᱩᱱᱤ ᱟᱭᱟᱜ ᱵᱩᱞᱩ ᱢᱟᱹᱭᱞᱟᱹ ᱤᱥᱠᱤᱨ ᱛᱩᱫ ᱠᱮᱫ᱾ ᱨᱮᱠᱚᱨᱰᱚᱜ ᱠᱟᱱ ᱜᱮᱭᱟ᱾ ᱵᱩᱞᱩ ᱢᱟᱹᱭᱞᱟᱹ ᱤᱥᱠᱤᱨ ᱛᱩᱫ ᱠᱮᱫ ᱠᱷᱟᱡ, ᱚᱱᱟ ᱦᱚᱸᱭ ᱟᱹᱰᱤ ᱢᱚᱡᱽ ᱮ ᱛᱤᱨᱦᱟᱹᱞ ᱡᱩᱛ ᱟᱠᱟᱫ, ᱴᱷᱟᱹᱠᱩᱨ ᱡᱤ ᱩᱭᱩᱝ ᱟᱠᱟᱫ, ᱩᱱᱨᱮ ᱴᱷᱟᱹᱠᱨᱟᱹᱱ ᱜᱚᱜᱚᱭ ᱢᱮᱛᱟᱭ ᱠᱟᱱᱟ, "ᱴᱷᱟᱹᱠᱩᱨ ᱡᱤ, ᱪᱮᱫ ᱮᱢ ᱩᱭᱩᱝ ᱟᱠᱟᱫᱟ ᱚᱱᱠᱟ ᱫᱚ?" ᱦᱚ ᱠᱟᱛᱷᱟᱭ, ᱵᱩᱞᱩ ᱨᱮᱭᱟᱜ ᱢᱟᱹᱭᱞᱟᱹᱧ ᱤᱥᱠᱤᱨ ᱛᱩᱫ ᱟᱠᱟᱫ ᱟᱨ ᱱᱚᱜᱼᱚᱭ ᱛᱤᱨᱦᱟᱹᱞ ᱡᱩᱛ ᱟᱠᱟᱫ, ᱟᱹᱰᱤ ᱢᱚᱡᱽ ᱮᱱᱛᱮ ᱧᱮᱞᱚᱜ ᱠᱟᱱ᱾ ᱱᱚᱣᱟ ᱨᱮ ᱱᱚᱣᱟ ᱮᱱᱛᱮ ᱢᱤᱫᱴᱮᱡ ᱜᱟᱱ, ᱢᱤᱫᱴᱮᱡ ᱡᱤᱣᱤ ᱫᱚ ᱵᱮᱱᱟᱣ ᱞᱮᱱ ᱠᱷᱟᱡ ᱟᱹᱰᱤ ᱢᱚᱡᱽ ᱜᱮ ᱦᱩᱭ ᱠᱚᱜᱼᱟ᱾ ᱟᱫᱚ ᱢᱮᱱ ᱠᱮᱫᱟᱭ, "ᱢᱟ ᱛᱚᱵᱮ ᱱᱚᱣᱟ ᱨᱮ ᱱᱚᱣᱟ ᱡᱤᱣᱤ ᱮᱢᱟᱭ ᱠᱟᱱᱟ ᱟᱨ ᱡᱤᱣᱤ ᱡᱤᱵᱚᱱ ᱛᱟᱧ ᱮᱢᱟᱭ ᱠᱟᱱᱟ ᱟᱥᱤᱨᱵᱟᱫᱽ᱾" ᱟᱫᱚ ᱡᱤᱣᱤ ᱡᱤᱵᱚᱱ ᱛᱟᱭ ᱮᱢᱟᱭ ᱠᱟᱱᱟ, ᱟᱫᱚ ᱵᱩᱞᱩ ᱢᱟᱹᱭᱞᱟᱹ ᱨᱮᱱ ᱫᱚ ᱪᱤᱞᱤ ᱵᱮᱱᱟᱣ ᱮᱱᱟ ᱢᱮᱱᱛᱮ᱾ ᱵᱮᱱᱟᱣ ᱠᱮᱫᱮᱭᱟ ᱟᱨ ᱡᱤᱣᱤ ᱡᱤᱵᱚᱱ ᱛᱟᱭ ᱮᱢᱟᱫᱮᱭᱟ ᱟᱥᱤᱨᱵᱟᱫᱽ, ᱟᱨ ᱡᱟᱞᱟᱯᱩᱨᱤ ᱛᱮᱭ ᱠᱳᱞ ᱠᱟᱫᱮᱭᱟ᱾ ᱟᱨᱮ ᱢᱮᱱ ᱠᱮᱫᱟ, ᱠᱤᱪᱷᱩ ᱫᱤᱱ ᱨᱮ ᱠᱟᱢᱮ ᱮᱢᱟ ᱱᱩᱭ ᱫᱚ᱾ ᱛᱚᱵᱮ ᱵᱟᱵᱟ ᱩᱱᱤ ᱦᱚᱸ ᱚᱱᱮ ᱮᱠᱟᱞᱛᱮ ᱵᱚᱭᱚᱞ ᱢᱮᱱᱛᱮᱭ ᱯᱷᱟᱸᱫᱟ ᱠᱮᱫᱟ ᱟᱨ ᱡᱟᱞᱟᱯᱩᱨᱤ, ᱮᱠᱟᱞ ᱡᱟᱞᱟᱯᱩᱨᱤ ᱫᱟᱜ ᱛᱮᱭ ᱪᱟᱞᱟᱣᱱᱟ ᱵᱚᱭᱚᱞ ᱵᱚᱭᱚᱞ, ᱟᱹᱰᱤ ᱡᱷᱟᱹᱞᱮ ᱪᱟᱞᱟᱣᱱᱟ᱾ ᱚᱱᱟ ᱛᱟᱭᱱᱚᱢ ᱛᱮ ᱪᱮᱫ ᱮ ᱪᱮᱠᱟ ᱠᱮᱫᱟ? ᱟᱨᱦᱚᱸ ᱴᱷᱟᱹᱠᱩᱨᱡᱤ ᱫᱚ ᱡᱟᱸᱜᱟ, ᱞᱮᱸᱜᱟ ᱡᱟᱸᱜᱟ ᱵᱩᱰᱷᱟᱹ ᱠᱟᱹᱴᱩᱵ ᱢᱟᱹᱭᱞᱟᱹ ᱨᱮ ᱤᱥᱠᱤᱨ ᱛᱩᱫ ᱠᱮᱫ, ᱚᱱᱟ ᱦᱚᱸ ᱛᱤᱨᱦᱟᱹᱞᱮ ᱠᱟᱱᱟᱭ, ᱞᱤᱱ ᱪᱟᱯᱲᱟᱭᱮᱫ ᱠᱟᱱᱟᱭ, ᱟᱹᱰᱤ ᱢᱚᱡᱽ ᱧᱮᱞᱚᱜ ᱠᱟᱱ, ᱩᱭᱩᱝ ᱟᱠᱟᱫ ᱮ᱾ ᱩᱱ ᱡᱚᱠᱷᱮᱡ ᱴᱷᱟᱹᱠᱨᱟᱹᱱ ᱜᱚᱜᱚᱭ ᱢᱮᱛᱟᱭ ᱠᱟᱱᱟ, "ᱪᱮᱫ ᱴᱷᱟᱹᱠᱩᱨᱡᱤ ᱚᱱᱠᱟ ᱫᱚᱢ ᱩᱭᱩᱝ ᱟᱠᱟᱫᱟ?" ᱦᱚᱸ ᱠᱟᱛᱷᱟᱭ ᱵᱚᱞᱮ, "ᱱᱚᱜᱼᱚᱭ ᱡᱟᱸᱜᱟ ᱨᱟᱢᱟ ᱢᱟᱹᱭᱞᱟᱹ ᱠᱷᱚᱡ, ᱨᱟᱢᱟ ᱢᱟᱹᱭᱞᱟᱹᱧ ᱤᱥᱠᱤᱨ ᱛᱩᱫ ᱟᱠᱟᱫ, ᱟᱨ ᱤᱥᱠᱤᱨ ᱛᱩᱫ ᱠᱟᱛᱮᱧ ᱪᱟᱯᱲᱟ ᱧᱚᱜ ᱠᱮᱫ ᱢᱟ ᱟᱹᱰᱤ ᱢᱚᱡᱽ ᱧᱮᱞᱚᱜ ᱠᱟᱱ᱾ ᱱᱚᱣᱟ ᱦᱚᱸ ᱮᱱᱛᱮ ᱢᱤᱫᱴᱮᱡ ᱡᱤᱣᱤ ᱮᱢᱟᱜ ᱠᱷᱟᱡ ᱟᱹᱰᱤ ᱢᱚᱡᱽ ᱦᱩᱭ ᱠᱚᱜᱼᱟ᱾" ᱟᱫᱚ ᱢᱮᱱᱫᱟ, "ᱦᱮᱸ ᱛᱚᱵᱮ ᱢᱟ, ᱢᱟ ᱛᱚᱵᱮ ᱡᱤᱣᱤ ᱮᱢᱟᱜ ᱢᱮ᱾" ᱟᱫᱚ ᱚᱱᱮ ᱨᱟᱢᱟ ᱢᱟᱹᱭᱞᱟᱹ ᱨᱮᱱ ᱫᱚ ᱪᱤᱞᱤ ᱵᱮᱱᱟᱣ ᱫᱮᱭᱟ ᱟᱨ ᱪᱤᱞᱮ ᱡᱤᱵᱽ ᱫᱟᱱ ᱫᱟ? ᱠᱟᱠᱚᱲ ᱨᱟᱡᱟᱭ ᱵᱮᱱᱟᱣ ᱠᱮᱫᱮ ᱟᱨ ᱡᱤᱣᱤ ᱡᱤᱵᱚᱱ ᱛᱟᱭ ᱮᱢᱟᱣᱟᱫᱮ, ᱟᱥᱤᱨᱵᱟᱫᱽ ᱟᱫᱮ᱾ ᱮᱠᱟᱞᱛᱮ ᱚᱱᱮ ᱡᱟᱞᱟᱯᱩᱨᱤ ᱫᱟᱜ ᱨᱮᱜᱮ ᱪᱚᱭ ᱟᱲᱟᱜ ᱠᱮᱫᱮ᱾ ᱮᱠᱟᱞᱛᱮ ᱩᱱᱤ ᱦᱚᱸ ᱨᱟᱜᱟ ᱵᱟᱜᱟ, ᱨᱟᱜᱟ ᱵᱟᱜᱟ ᱮᱠᱟᱞᱛᱮ ᱪᱟᱞᱟᱣᱱᱟ, ᱮᱠᱟᱞ ᱯᱟᱛᱟᱞᱯᱩᱨᱤ ᱪᱟᱞᱟᱣᱱᱟ᱾ ᱛᱚᱵᱮ ᱵᱟᱵᱟ, ᱟᱨᱦᱚᱸ ᱚᱱᱠᱟ ᱜᱮ ᱱᱟᱜᱽ ᱰᱟᱹᱰᱤ ᱢᱟᱹᱭᱞᱟᱹ ᱠᱷᱚᱡ ᱤᱥᱠᱤᱨ ᱛᱩᱫ ᱠᱮᱫ, ᱚᱱᱟ ᱦᱚᱸ ᱟᱹᱰᱤ ᱢᱚᱡᱽ ᱮ ᱛᱤᱨᱦᱟᱹᱞ ᱡᱩᱛ ᱠᱮᱫ᱾ ᱟᱫᱚᱭ ᱩᱭᱩᱝ ᱟᱠᱟᱫ ᱠᱷᱟᱡ ᱴᱷᱟᱹᱠᱩᱨᱟᱹᱱ ᱜᱚᱜᱚᱭ ᱢᱮᱛᱟᱭ ᱠᱟᱱᱟ, "ᱴᱷᱟᱹᱠᱩᱨ ᱡᱤ, ᱪᱮᱫ ᱮᱢ ᱩᱭᱩᱝ ᱟᱠᱟᱫᱟ?" ᱠᱟᱛᱷᱟᱭ ᱵᱚᱞᱮ, "ᱱᱟᱜᱽ ᱰᱟᱹᱰᱤ ᱢᱟᱹᱭᱞᱟᱹ ᱠᱷᱚᱡ ᱤᱥᱠᱤᱨ ᱛᱩᱫ ᱟᱠᱟᱫ, ᱟᱹᱰᱤ ᱢᱚᱡᱽ ᱧᱮᱞᱚᱜ ᱠᱟᱱ᱾ ᱱᱚᱣᱟ ᱦᱚᱸ ᱮᱱᱛᱮ ᱢᱤᱫᱴᱮᱡ ᱡᱤᱣᱤ ᱮᱢ ᱠᱟᱛᱮ ᱡᱤᱵᱽ ᱫᱟᱱ ᱞᱮᱠᱷᱟᱡ ᱟᱹᱰᱤ ᱢᱚᱡᱽ ᱜᱮ ᱦᱩᱭ ᱠᱚᱜᱼᱟ᱾" ᱟᱫᱚᱭ ᱢᱮᱛᱟᱭ ᱠᱟᱱᱟ, "ᱦᱮᱸ ᱢᱟ ᱛᱚᱵᱮ, ᱡᱤᱣᱤ ᱮᱢᱟᱜ ᱢᱮ, ᱡᱤᱵᱚᱱ ᱛᱟ ᱮᱢᱟᱜ ᱢᱮ, ᱟᱥᱤᱨᱵᱟᱫᱽ ᱛᱟᱜ ᱢᱮ᱾" ᱟᱫᱚ ᱚᱱᱮ ᱱᱟᱜᱽ ᱰᱟᱹᱰᱤ ᱠᱷᱚᱡ ᱚᱱᱮ ᱢᱤᱫᱴᱮᱡ ᱡᱤᱣᱤ ᱵᱮᱱᱟᱣ ᱫᱟ᱾ ᱱᱟᱜᱽᱢᱩᱱᱤ ᱩᱱᱤ ᱵᱮᱱᱟᱣ ᱠᱮᱫᱮᱭᱟ ᱟᱨ ᱡᱟᱞᱟᱯᱩᱨᱤ ᱫᱟᱜ ᱨᱮ ᱡᱤᱵᱽ ᱫᱟᱱ ᱠᱟᱛᱮ, ᱟᱥᱤᱨᱵᱟᱫᱽ ᱠᱟᱛᱮ ᱟᱲᱟᱜ ᱠᱮᱫᱮᱭᱟ᱾ ᱦᱟᱭ ᱨᱮ ᱵᱚᱭᱚᱞ, ᱩᱱᱤ ᱦᱚᱸ ᱮᱠᱟᱞᱛᱮ ᱵᱚᱭᱚᱞ, ᱵᱚᱭᱚᱞ, ᱵᱤᱭᱚᱞ, ᱵᱚᱭᱚᱞ, ᱮᱠᱟᱞᱛᱮ ᱪᱟᱞᱟᱣ ᱮᱱᱟ, ᱛᱚᱭ ᱪᱟᱞᱟᱣ ᱮᱱᱟ, ᱮᱠᱟᱞ ᱞᱟᱛᱟᱨ ᱛᱮᱜᱮ ᱪᱟᱞᱟᱣ ᱮᱱᱟ᱾ ᱛᱚᱵᱮ ᱵᱟᱵᱟ, ᱚᱱᱮ ᱟᱫᱚ ᱟᱨᱦᱚᱸ ᱚᱱᱠᱟᱜᱮ, ᱚᱱᱠᱟᱜᱮ ᱮᱠᱟᱞᱛᱮ ᱚᱱᱮ ᱫᱮᱭᱟ ᱵᱤᱥᱤ ᱨᱮᱭᱟᱜ ᱢᱟᱹᱭᱞᱟᱹ ᱤᱥᱠᱤᱨ ᱪᱷᱟᱰᱟᱣ ᱠᱮᱫ, ᱚᱱᱟ ᱦᱚᱸᱪᱚ ᱚᱱᱠᱟᱜᱮ ᱛᱤᱨᱦᱟᱹᱞ ᱡᱩᱛ ᱠᱮᱫ, ᱟᱹᱰᱤ ᱢᱚᱡᱽ ᱧᱮᱞᱚᱜ ᱠᱟᱱ, ᱟᱹᱰᱤ ᱢᱚᱡᱽ ᱧᱮᱞᱚᱜ ᱠᱟᱱ, ᱧᱮᱞᱚᱜ ᱠᱟᱱ ᱠᱷᱟᱡ ᱟᱨᱦᱚᱸ ᱴᱷᱟᱹᱠᱨᱟᱹᱱ ᱜᱚᱜᱚᱭ ᱢᱮᱛᱟᱭ ᱠᱟᱱᱟ, "ᱪᱮᱫ ᱴᱷᱟᱹᱠᱩᱨ ᱡᱤᱢ ᱩᱭᱩᱝ ᱠᱟᱫᱟ, ᱚᱱᱠᱟ ᱫᱚ ᱪᱮᱫ ᱮᱢ ᱡᱩᱡᱩᱛ ᱠᱟᱱᱟ?" ᱠᱟᱛᱷᱟᱭ ᱵᱚᱞᱮ, ᱫᱮᱭᱟ ᱵᱤᱥᱤ ᱢᱟᱹᱭᱞᱟᱹ ᱤᱥᱠᱤᱨ ᱛᱩᱫ ᱠᱟᱛᱮ ᱱᱚᱜᱼᱚᱭ ᱤᱧ ᱛᱤᱨᱦᱟᱹᱞ ᱡᱩᱛ ᱟᱠᱟᱫ, ᱟᱹᱰᱤ ᱢᱚᱡᱽ ᱧᱮᱞᱚᱜ ᱠᱟᱱ᱾ ᱱᱚᱣᱟ ᱦᱚᱸ ᱮᱱᱛᱮ ᱢᱤᱫᱴᱮᱡ ᱡᱤᱣᱤ ᱮᱢᱟ ᱠᱷᱟᱡ ᱟᱹᱰᱤ ᱢᱚᱡᱽ ᱫᱟᱜ ᱥᱚᱵᱷᱟ ᱫᱚ ᱦᱩᱭ ᱠᱚᱜ ᱜᱮᱭᱟ᱾ ᱟᱫᱚᱭ ᱢᱮᱛᱟᱭ ᱠᱟᱱᱟ, "ᱢᱟ ᱛᱚᱵᱮ ᱡᱤᱣᱤ ᱮᱢᱟᱜ ᱢᱮ, ᱟᱥᱤᱨᱵᱟᱫᱽ ᱟᱜ ᱢᱮ᱾" ᱵᱮᱱᱟᱣ ᱠᱮᱫᱮᱭᱟ ᱟᱨ ᱡᱤᱣᱤ ᱡᱤᱵᱚᱱ ᱛᱟᱭ ᱮᱢᱟᱣᱟᱫᱮᱭᱟ ᱟᱨᱮ ᱟᱥᱤᱨᱵᱟᱫᱽ ᱟᱫᱮ ᱠᱷᱟᱡ, ᱩᱱᱤ ᱦᱚᱸ ᱡᱟᱞᱟᱯᱩᱨᱤ ᱫᱟᱜ ᱨᱮ ᱟᱲᱟᱜ ᱠᱮᱫᱮ ᱠᱷᱟᱡ, ᱦᱟᱭ ᱨᱮ ᱵᱤᱭᱟᱹᱞ ᱵᱚᱭᱚᱞ, ᱵᱤᱭᱟᱹᱞ ᱵᱚᱭᱚᱞ ᱞᱟᱛᱟᱨ ᱛᱮᱜᱮᱭ ᱪᱟᱞᱟᱣ ᱮᱱᱟ᱾ ᱛᱚᱵᱮ ᱵᱟᱵᱟ, ᱟᱨᱦᱚᱸ ᱮᱸᱰᱮᱠᱷᱟᱱ ᱪᱟᱸᱫᱤ ᱢᱟᱹᱭᱞᱟᱹ ᱤᱥᱠᱤᱨ ᱛᱩᱫ ᱠᱟᱛᱮ ᱟᱹᱰᱤ ᱢᱚᱡᱽ ᱧᱮᱞᱚᱜ ᱠᱟᱱ, ᱚᱱᱟ ᱦᱚᱸᱭ ᱩᱭᱩᱝ ᱟᱠᱟᱫ᱾ ᱴᱷᱟᱹᱠᱨᱟᱹᱱ ᱜᱚᱜᱚᱭ ᱢᱮᱛᱟᱭ ᱠᱟᱱᱟ, "ᱴᱷᱟᱹᱠᱩᱨ ᱡᱤ, ᱪᱮᱫ ᱟᱫᱚᱢ ᱩᱭᱩᱝ ᱠᱟᱫᱟ?" ᱠᱟᱛᱷᱟᱭ ᱵᱚᱞᱮᱧ ᱩᱭᱩᱝ ᱠᱟᱫ, ᱱᱚᱜᱼᱚᱭ ᱪᱟᱸᱫᱤ ᱨᱮᱭᱟᱜ ᱢᱟᱹᱭᱞᱟᱹᱧ ᱤᱥᱠᱤᱨ ᱛᱩᱫ ᱟᱠᱟᱫ ᱟᱨᱤᱧ ᱞᱤᱱ ᱪᱟᱯᱲᱟ ᱧᱚᱜ ᱠᱟᱜ ᱠᱷᱟᱡ ᱢᱟ ᱟᱹᱰᱤ ᱢᱚᱡᱽ ᱧᱮᱞᱚᱜ ᱠᱟᱱ᱾ ᱢᱤᱫᱴᱮᱡ ᱡᱤᱣᱤ ᱮᱱᱛᱮ ᱱᱚᱣᱟ ᱨᱮᱦᱚᱸ ᱮᱢᱟᱜ ᱠᱷᱟᱡ ᱟᱹᱰᱤ ᱢᱚᱡᱽ ᱫᱟᱜ ᱥᱚᱵᱷᱟ ᱫᱚ ᱦᱩᱭ ᱠᱚᱜ ᱜᱮᱭᱟ᱾ ᱛᱟᱦᱞᱮ ᱢᱟ ᱛᱚᱵᱮ ᱡᱤᱣᱤ ᱡᱤᱵᱚᱱ ᱛᱟᱭ ᱮᱢᱟᱣᱟᱜ ᱢᱮ, ᱟᱥᱤᱨᱵᱟᱫᱽ ᱟᱜ ᱢᱮ᱾ ᱟᱫᱚ ᱚᱱᱮ ᱵᱚᱞᱮ ᱪᱟᱸᱫᱤ ᱢᱟᱹᱭᱞᱟᱹ ᱠᱷᱚᱱ ᱢᱤᱫᱴᱮᱡ ᱡᱤᱣᱤ ᱵᱮᱱᱟᱣ ᱫᱟ᱾